ᱫᱟᱲᱮ ᱧᱩᱛᱩᱢ, ᱫᱩᱠ ᱛᱮᱛᱮᱱ ᱟᱨ ᱵᱷᱟᱵᱽᱱᱟ ᱦᱚᱸ᱾ ᱤᱫᱤ ᱡᱚᱝ ᱢᱮ ᱥᱟᱱᱟᱢ ᱥᱮᱫ ᱛᱮ, ᱚᱱᱟ ᱨᱮᱜᱮ ᱵᱷᱚᱨᱥᱟ ᱛᱟᱢ᱾ ᱧᱩᱛᱩᱢ ᱛᱟᱭ ᱛᱤᱱᱟᱹᱜ ᱡᱩᱜ, ᱚᱛ ᱨᱮ ᱟᱥᱟᱲ ᱥᱮᱨᱢᱟ ᱦᱟᱹᱱ᱾ ᱧᱩᱛᱩᱢ ᱛᱟᱭ ᱛᱤᱱᱟᱹᱜ ᱡᱩᱜ, ᱚᱛ ᱨᱮ ᱟᱥᱟᱲ ᱥᱮᱨᱢᱟ ᱦᱟᱹᱱ᱾ ᱡᱤᱥᱩ ᱨᱮᱭᱟᱜ ᱧᱩᱛᱩᱢ ᱡᱟᱣᱜᱮ ᱫᱷᱤᱨᱤ ᱠᱟᱱᱟ ᱢᱩᱦᱤᱢ ᱨᱮ᱾ ᱟᱹᱛᱤᱨ ᱟᱣᱛᱟᱱ ᱵᱤᱨᱟᱹᱣ ᱞᱮᱱ ᱨᱮ, ᱜᱚᱭ ᱢᱮ ᱟᱯᱮ ᱡᱚᱛᱚ ᱠᱚ ᱡᱤᱥᱩ ᱢᱟᱨᱟᱝ᱾ ᱤᱧ ᱫᱚ ᱡᱚᱱ ᱢᱩᱨᱢᱩ, ᱱᱚᱰᱮ ᱫᱩᱢᱠᱟ, ᱡᱷᱟᱲᱠᱷᱚᱸᱰ ᱠᱷᱚᱡ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ, ᱱᱚᱣᱟ ᱦᱳᱯ ᱯᱷᱚᱨ ᱥᱟᱱᱛᱟᱞ ᱪᱮᱱᱮᱞ ᱨᱮ᱾ ᱤᱥᱚᱨ ᱟᱵᱚ ᱡᱤᱭᱚᱱᱮ ᱮᱢ ᱠᱟᱜ ᱵᱚᱱᱟ, ᱚᱱᱟ ᱤᱭᱟᱹᱛᱮ ᱫᱮᱞᱟ ᱛᱮᱦᱮᱧᱟᱜ ᱵᱟᱭᱵᱮᱞ ᱥᱴᱟᱰᱤ ᱨᱮ ᱞᱟᱹᱜᱤᱫ ᱵᱚᱱ ᱠᱚᱭ ᱡᱚᱝᱟ, ᱡᱮᱢᱚᱱ ᱛᱮᱦᱮᱧᱟᱜ ᱜᱟᱯᱟᱞᱢᱟᱨᱟᱣ ᱛᱮ ᱡᱚᱛᱚ ᱦᱚᱲ ᱵᱷᱚᱨ ᱵᱚᱱ ᱧᱟᱢ ᱫᱟᱲᱮᱭᱟᱜᱼᱟ᱾ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣᱤᱡ ᱤᱥᱚᱨ ᱵᱟᱵᱟ, ᱟᱢ ᱞᱮ ᱥᱟᱨᱦᱟᱣᱮᱫ ᱢᱮ ᱠᱟᱱᱟ᱾ ᱮᱱᱛᱮ ᱟᱢᱟᱜ ᱫᱟᱭᱟ ᱟᱨ ᱫᱩᱞᱟᱹᱲ ᱫᱚ ᱟᱹᱰᱤ ᱛᱮᱫ ᱜᱮ ᱟᱥᱟᱢᱵᱷᱮᱲ ᱜᱮᱛᱟᱢᱟ᱾ ᱟᱨ ᱟᱞᱮᱭᱟᱜ ᱡᱤᱭᱚᱱ ᱨᱮ ᱯᱨᱚᱵᱷᱩ, ᱟᱢ ᱡᱟᱣ ᱦᱤᱞᱳᱜ ᱜᱮ ᱟᱴᱠᱟᱨ ᱦᱚᱪᱚᱭᱮᱫ ᱞᱮᱭᱟᱢ ᱡᱮ ᱟᱢ ᱫᱚ ᱟᱞᱮ ᱥᱟᱶ ᱥᱟᱶᱛᱮ ᱢᱮᱱᱟᱢᱟ ᱢᱮᱱᱛᱮ᱾ ᱟᱨ ᱯᱨᱚᱵᱷᱩ, ᱟᱞᱮ ᱞᱮ ᱟᱴᱠᱟᱨ ᱧᱟᱢ ᱮᱫᱟ ᱡᱮ ᱟᱢ ᱫᱚ ᱟᱞᱮᱭᱟᱜ ᱚᱠᱟᱴᱟᱜ ᱢᱚᱡᱟᱜ ᱠᱟᱱᱟ, ᱚᱱᱟ ᱯᱨᱚᱵᱷᱩ ᱟᱢ ᱫᱚᱢ ᱠᱩᱨᱩᱢᱩᱴᱩᱭᱮᱫ ᱠᱟᱱᱟ, ᱡᱮᱢᱚᱱ ᱚᱱᱟ ᱞᱮ ᱧᱟᱢ᱾ ᱚᱠᱟ ᱠᱚ ᱵᱷᱟᱹᱜᱤᱭᱟᱜ ᱡᱤᱱᱤᱥ ᱠᱟᱱᱟ, ᱚᱱᱟ ᱠᱚ ᱪᱤᱠᱟ ᱥᱟᱱᱟᱭᱮᱫ ᱢᱮ ᱠᱟᱱᱟ᱾ ᱟᱨ ᱯᱨᱚᱵᱷᱩ, ᱟᱢ ᱫᱚ ᱟᱢᱨᱮᱱ ᱜᱤᱫᱽᱨᱟᱹ ᱠᱚ ᱞᱟᱹᱜᱤᱫ ᱡᱚᱛᱚ ᱞᱮᱠᱟᱱᱟᱜ ᱡᱟᱹᱨᱩᱲᱟᱜ ᱠᱚ ᱮᱢ ᱠᱩᱞᱟᱹᱣᱮᱫ ᱠᱟᱱᱟ᱾ ᱟᱨ ᱚᱱᱟ ᱤᱭᱟᱹᱛᱮ ᱛᱮᱦᱮᱧ ᱫᱚ ᱯᱨᱚᱵᱷᱩ ᱟᱢ ᱴᱷᱮᱱ ᱞᱮ ᱦᱮᱡ ᱫᱟᱲᱮ ᱠᱟᱣᱫᱟ᱾ ᱪᱟᱞᱟᱣᱮᱱ ᱫᱤᱱ ᱠᱚᱨᱮ ᱟᱭᱢᱟ ᱞᱮᱠᱟᱱᱟᱜ ᱢᱩᱥᱠᱤᱞᱟ ᱠᱚᱨᱮ ᱞᱮ ᱛᱟᱦᱮᱸ ᱠᱟᱱᱟ, ᱢᱮᱱᱠᱷᱟᱱ ᱟᱢ ᱜᱮ ᱯᱨᱚᱵᱷᱩ ᱟᱞᱮᱢ ᱨᱩᱠᱷᱤᱭᱟᱹ ᱠᱮᱫ ᱞᱮᱭᱟᱢ᱾ ᱟᱨ ᱯᱨᱚᱵᱷᱩ ᱡᱤᱭᱚᱱᱮᱢ ᱮᱢᱟᱣ ᱞᱮᱭᱟ᱾ ᱟᱨ ᱡᱚᱛᱚ ᱠᱷᱚᱱ ᱢᱟᱨᱟᱝ ᱵᱷᱚᱨ ᱚᱠᱟᱴᱟᱜ ᱫᱚᱞᱮ ᱧᱟᱢ ᱠᱟᱫᱟ, ᱚᱱᱟ ᱫᱚ ᱯᱨᱚᱵᱷᱩ ᱡᱟᱭᱡᱩᱜᱽ ᱡᱤᱭᱚᱱ ᱠᱟᱱᱟ᱾ ᱢᱤᱫ ᱛᱟᱠ ᱚᱱᱠᱟ ᱛᱟᱦᱮᱸ ᱠᱟᱱᱟ ᱡᱮ ᱟᱞᱮ ᱫᱚ ᱟᱢ ᱠᱷᱚᱡ ᱟᱹᱰᱤ ᱯᱷᱟᱨᱟᱠ ᱞᱮ ᱛᱟᱦᱮᱸ ᱠᱟᱱᱟ, ᱢᱮᱱᱠᱷᱟᱱ ᱯᱨᱚᱵᱷᱩ ᱟᱢ ᱟᱢᱟᱜ ᱫᱩᱞᱟᱹᱲ ᱛᱮ ᱟᱞᱮ ᱢᱤᱢᱤᱫ ᱦᱚᱲᱮᱢ ᱚᱨ ᱠᱮᱫ ᱞᱮᱭᱟ᱾ ᱟᱨ ᱛᱤᱦᱤᱧ ᱟᱞᱮ ᱛᱤᱱᱟᱹᱜ ᱦᱚᱲ ᱞᱮ ᱡᱟᱨᱣᱟᱣ ᱟᱠᱟᱱ ᱱᱚᱣᱟ ᱪᱮᱱᱮᱞ ᱦᱚᱛᱮ ᱛᱮ, ᱵᱟᱝᱞᱟᱫᱮᱥ ᱠᱷᱚᱱ, ᱱᱮᱯᱟᱞ ᱠᱷᱚᱱ, ᱵᱷᱟᱨᱚᱛ ᱫᱤᱥᱚᱢ ᱠᱷᱚᱱ, ᱟᱞᱮ ᱥᱟᱱᱛᱟᱞ ᱡᱟᱹᱛ ᱠᱚ ᱛᱟᱞᱟᱨᱮ ᱚᱠᱟᱴᱟᱜ ᱦᱟᱦᱟᱲᱟ ᱠᱟᱹᱢᱤᱭᱮᱢ ᱠᱟᱹᱢᱤ ᱟᱠᱟᱫᱟ, ᱚᱱᱟ ᱞᱟᱹᱜᱤᱫ ᱛᱮᱞᱮ ᱥᱟᱨᱦᱟᱣ ᱮᱢᱮ ᱠᱟᱱᱟ᱾ ᱢᱮᱱᱠᱷᱟᱱ ᱯᱨᱚᱵᱷᱩ, ᱟᱨᱦᱚᱸ ᱟᱭᱢᱟ ᱦᱚᱲ ᱢᱮᱱᱟᱜ ᱠᱚᱣᱟ ᱚᱠᱚᱭ ᱫᱚ ᱱᱤᱛ ᱦᱟᱹᱵᱤᱡ ᱵᱟᱧᱪᱟᱣ ᱨᱮᱭᱟᱜ ᱟᱴᱠᱟᱨ ᱵᱟᱠᱚ ᱧᱟᱢ ᱟᱠᱟᱫᱟ, ᱟᱢᱟᱜ ᱫᱩᱞᱟᱹᱲ ᱨᱮᱱᱟᱜ ᱟᱴᱠᱟᱨ ᱵᱟᱠᱚ ᱧᱟᱢ ᱟᱠᱟᱫᱟ᱾ ᱯᱨᱚᱵᱷᱩ, ᱩᱱᱠᱩ ᱦᱚᱸᱞᱮ ᱫᱤᱥᱟᱹᱭᱮᱫ ᱠᱚᱣᱟ, ᱪᱮᱫ ᱞᱮᱠᱟ ᱟᱞᱮᱢ ᱵᱟᱧᱪᱟᱣ ᱠᱮᱫ ᱞᱮᱭᱟ᱾ ᱯᱨᱚᱵᱷᱩ, ᱩᱱᱠᱩ ᱵᱟᱧᱪᱟᱣ ᱠᱚ ᱞᱟᱹᱜᱤᱫ ᱦᱚᱸ ᱫᱮ ᱯᱨᱚᱵᱷᱩ, ᱟᱢᱟᱜ ᱜᱚᱲᱚ ᱞᱮ ᱧᱟᱢ ᱫᱟᱲᱮᱭᱟᱜ᱾ ᱟᱨ ᱩᱱᱠᱩ ᱦᱟᱹᱵᱤᱡ ᱯᱨᱚᱵᱷᱩ, ᱟᱢᱟᱜ ᱡᱤᱣᱮᱫ ᱠᱟᱛᱷᱟ ᱡᱮᱢᱚᱱ ᱥᱮᱴᱮᱨᱚᱜ, ᱚᱱᱟ ᱞᱟᱹᱜᱤᱫ ᱞᱮ ᱠᱚᱭᱮᱫ ᱠᱟᱱᱟ᱾ ᱯᱨᱚᱵᱷᱩ, ᱜᱚᱲᱚ ᱟᱞᱮ ᱢᱮ ᱛᱤᱦᱤᱧᱟᱜ ᱥᱤᱠᱷᱱᱟᱹᱛ ᱨᱮ ᱞᱟᱹᱜᱤᱫ᱾ ᱫᱟᱭᱟᱣᱟᱞᱮ ᱢᱮ ᱯᱨᱚᱵᱷᱩ, ᱟᱢᱟᱜ ᱠᱟᱛᱷᱟ ᱟᱸᱡᱚᱢ ᱡᱚᱠᱷᱮᱡ ᱯᱨᱚᱵᱷᱩ, ᱩᱱᱠᱩ ᱚᱠᱚᱭ ᱫᱚ ᱯᱟᱥᱮᱡ ᱨᱩᱣᱟᱹ ᱦᱟᱹᱥᱩ ᱨᱮ ᱢᱮᱱᱟᱜ ᱠᱚ, ᱯᱨᱚᱵᱷᱩ, ᱟᱢᱟᱜ ᱵᱷᱟᱹᱞᱟᱹᱭ ᱨᱮᱭᱟᱜ ᱠᱟᱹᱢᱤ ᱠᱚ ᱟᱴᱠᱟᱨ ᱧᱟᱢ ᱫᱟᱲᱮᱭᱟᱜ᱾ ᱡᱟᱦᱟᱸᱭ ᱡᱩᱫᱤ ᱢᱚᱱᱮ ᱥᱮᱫ ᱞᱮᱠᱟᱛᱮ ᱡᱩᱫᱤ ᱟᱹᱰᱤ ᱠᱚᱢᱡᱳᱨ ᱠᱚ ᱞᱮᱠᱷᱟᱜ ᱠᱟᱱ, ᱜᱚᱲᱚ ᱠᱚᱢ ᱯᱨᱚᱵᱷᱩ᱾ ᱡᱟᱦᱟᱸᱭ ᱡᱩᱫᱤ ᱧᱩ ᱵᱩᱞᱩᱜ ᱨᱮᱭᱟᱜ ᱢᱩᱥᱠᱤᱞᱟ ᱨᱮ ᱢᱮᱱᱟᱜ ᱠᱚ ᱠᱷᱟᱡ, ᱚᱠᱟᱴᱟᱜ ᱠᱟᱨᱚᱱ ᱛᱮ ᱯᱨᱚᱵᱷᱩ ᱜᱷᱟᱨᱚᱸᱡᱽ ᱨᱮ ᱥᱩᱞᱩᱠ ᱵᱟᱹᱱᱩᱜ, ᱯᱨᱚᱵᱷᱩ, ᱟᱢ ᱜᱮ ᱥᱮᱨᱢᱟ ᱨᱮᱭᱟᱜ ᱥᱩᱞᱩᱠ ᱫᱟᱱ ᱟᱠᱚ ᱢᱮ᱾ ᱯᱨᱚᱵᱷᱩ, ᱟᱞᱮ ᱢᱤᱢᱤᱫ ᱦᱚᱲ ᱟᱢᱟᱜ ᱛᱤᱨᱮᱞᱮ ᱡᱤᱢᱟᱹᱜ ᱠᱟᱱᱟ᱾ ᱛᱤᱨᱮ ᱤᱧ ᱟᱢᱟᱜ ᱠᱟᱛᱷᱟ ᱠᱚᱧ ᱨᱚᱲᱮᱫ ᱠᱟᱱ, ᱯᱨᱚᱵᱷᱩ, ᱩᱱ ᱡᱚᱠᱷᱮᱡ ᱤᱧᱟᱹᱜ ᱞᱩᱴᱤ ᱦᱚᱛᱮ ᱛᱮ, ᱤᱧᱟᱹᱜ ᱢᱚᱪᱟ ᱦᱚᱛᱮ ᱛᱮ ᱡᱚᱛᱚ ᱦᱚᱲ ᱥᱟᱶᱛᱮ ᱯᱨᱚᱵᱷᱩ ᱟᱢ ᱜᱮ ᱜᱟᱞᱢᱟᱨᱟᱣ ᱢᱮ᱾ ᱜᱚᱲᱚ ᱟᱞᱮ ᱢᱮ ᱯᱨᱚᱵᱷᱩ, ᱡᱮᱢᱚᱱ ᱟᱢᱟᱜ ᱠᱟᱛᱷᱟ ᱦᱚᱛᱮ ᱛᱮ ᱡᱚᱛᱚ ᱦᱚᱲ ᱩᱥᱠᱩᱨ ᱞᱮ ᱧᱟᱢ᱾ ᱤᱧ ᱛᱩᱞᱩᱡ ᱦᱚᱸ ᱯᱨᱚᱵᱷᱩ ᱜᱟᱞᱢᱟᱨᱟᱣ ᱢᱮ᱾ ᱱᱤᱭᱟᱹ ᱦᱩᱰᱤᱧ ᱠᱚᱭ ᱤᱧ ᱠᱚᱭᱮᱜ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱥᱟᱹᱨᱤ ᱠᱟᱱ ᱜᱮᱭᱟ, ᱱᱚᱣᱟ ᱫᱷᱟᱹᱨᱛᱤ ᱨᱮ ᱟᱵᱚ ᱛᱤᱱᱟᱹᱜ ᱫᱤᱱ ᱦᱟᱹᱵᱤᱡ ᱢᱮᱱᱟᱜ ᱵᱚᱱᱟ, ᱡᱩᱫᱤ ᱥᱟᱹᱨᱤ ᱤᱥᱥᱚᱨ ᱵᱚᱱ ᱵᱟᱰᱟᱭ ᱞᱮᱠᱷᱟᱡ, ᱛᱚᱵᱮ ᱫᱚ ᱚᱱᱟᱴᱟᱜ ᱡᱤᱭᱚᱱ ᱫᱚ ᱟᱹᱰᱤ ᱫᱟᱢᱟᱱᱟᱜ ᱡᱤᱭᱚᱱ ᱦᱩᱭ ᱫᱟᱲᱮᱭᱟᱜᱼᱟ᱾ ᱟᱨ ᱪᱟᱞᱟᱣᱮᱱ ᱫᱚᱢ ᱛᱤᱨᱮ ᱤᱥᱥᱚᱨᱟᱜ ᱠᱟᱛᱷᱟ ᱠᱚᱧ ᱨᱚᱲᱮᱫ ᱠᱟᱱ ᱛᱟᱦᱮᱱᱟ, ᱤᱧ ᱫᱤᱥᱟᱹ ᱦᱚᱪᱚᱭ ᱵᱚᱱ ᱠᱟᱱᱟ ᱡᱮ ᱥᱟᱹᱨᱤ ᱜᱟᱛᱮ ᱚᱠᱚᱭ ᱦᱩᱭ ᱫᱟᱲᱮᱭᱟᱜᱼᱟ᱾ ᱜᱟᱛᱮ ᱫᱚ ᱩᱱᱤ ᱜᱮ ᱦᱩᱭᱩᱜ ᱠᱟᱱᱟ ᱚᱠᱚᱭ ᱫᱚ ᱢᱤᱫ ᱞᱮᱠᱟᱜᱮ ᱦᱩᱫᱤᱥ ᱫᱟᱲᱮᱭᱟᱜ ᱠᱟᱱᱟ, ᱥᱮ ᱢᱮᱛᱟᱜ ᱢᱮ ᱡᱚᱛᱚᱣᱟᱜ ᱵᱟᱨ ᱦᱚᱲ ᱢᱤᱫ ᱫᱷᱟᱣ ᱛᱮ, ᱢᱤᱫ ᱢᱚᱱᱮᱭᱟᱱ ᱛᱮ ᱡᱟᱦᱟᱱ ᱡᱤᱱᱤᱥ ᱞᱟᱹᱜᱤᱫ ᱜᱮ ᱢᱤᱫ ᱢᱚᱱᱮᱭᱟᱱ ᱛᱮ ᱡᱟᱦᱟᱱᱟᱜ ᱪᱤᱠᱟᱹᱭᱮᱫ ᱠᱟᱱᱟ᱾ ᱟᱨ ᱡᱩᱫᱤ ᱵᱚᱱ ᱢᱮᱱ ᱞᱮᱠᱷᱟᱡ, ᱠᱟᱹᱭ ᱦᱚᱲ ᱠᱚᱨᱮᱱ ᱡᱟᱦᱟᱸᱭ ᱜᱟᱛᱮ ᱵᱮᱱᱟᱜ ᱥᱟᱱᱟᱭᱮᱫ ᱠᱚᱣᱟ, ᱛᱚᱵᱮ ᱫᱚ ᱯᱟᱥᱮᱡ ᱱᱚᱣᱟ ᱫᱷᱟᱹᱨᱛᱤ ᱨᱮᱫᱚ ᱢᱤᱫᱴᱮᱡ ᱢᱚᱡᱽ ᱦᱚᱲ ᱫᱚ ᱛᱤᱥ ᱨᱮᱜᱮ ᱠᱟᱹᱭ ᱦᱚᱲ ᱠᱚ ᱥᱟᱶ ᱛᱮᱫᱚ ᱛᱤᱥ ᱨᱮᱜᱮ ᱵᱟᱭ ᱜᱟᱛᱮᱜᱼᱟ ᱥᱮ ᱩᱱᱤ ᱫᱚ ᱵᱟᱭ ᱜᱟᱛᱮᱭᱟ᱾ ᱢᱮᱱᱠᱷᱟᱱ ᱤᱥᱥᱚᱨᱟᱜ ᱠᱟᱛᱷᱟ ᱨᱮ ᱱᱚᱰᱮ ᱵᱚᱱ ᱯᱟᱲᱦᱟᱣ ᱧᱟᱢ ᱞᱮᱫᱟ ᱟᱨ ᱵᱚᱱ ᱪᱮᱫ ᱞᱮᱫᱟ ᱡᱮ ᱡᱤᱥᱩ ᱫᱚ ᱠᱟᱹᱭ ᱦᱚᱲ ᱠᱚᱨᱮᱱ ᱜᱟᱛᱮᱭᱮ ᱛᱟᱦᱮᱸ ᱠᱟᱱᱟ᱾ ᱟᱨ ᱪᱮᱫ ᱞᱮᱠᱟᱛᱮ ᱡᱤᱥᱩ ᱢᱟᱹᱥᱤ ᱫᱚ ᱠᱟᱹᱭ ᱦᱚᱲ ᱠᱚᱨᱮᱱ ᱜᱟᱛᱮ ᱠᱟᱱᱟᱭ ᱢᱮᱱᱛᱮ ᱥᱚᱫᱚᱨ ᱠᱮᱫᱟ? ᱱᱚᱰᱮ ᱵᱚᱱ ᱧᱮᱞ ᱞᱮᱫᱟ ᱡᱮ ᱡᱤᱥᱩ ᱟᱭᱟᱜ ᱫᱟᱲᱮ ᱮᱢᱛᱮ ᱟᱡ ᱮ ᱜᱚᱡ ᱦᱚᱪᱚᱭᱮᱱᱟᱭ᱾ ᱟᱭᱟᱜ ᱫᱟᱲᱮ ᱛᱮ ᱥᱚᱫᱚᱨ ᱠᱮᱫᱟᱭ ᱡᱮ ᱩᱱᱤ ᱫᱚ ᱜᱟᱛᱮ ᱠᱟᱱᱟᱭ ᱢᱮᱱᱛᱮ᱾ ᱩᱱᱤᱭᱟᱜ ᱜᱟᱛᱮ ᱵᱟᱵᱚᱫ ᱛᱮ ᱡᱮ ᱩᱱᱤ ᱫᱚ ᱥᱟᱹᱨᱤ ᱥᱟᱹᱨᱤ ᱚᱱᱠᱟᱱᱤᱡ ᱜᱟᱛᱮ ᱠᱟᱱᱟᱭ, ᱩᱱᱤ ᱫᱚ ᱡᱚᱛᱚ ᱥᱚᱢᱚᱭ ᱨᱮ ᱥᱚᱸᱜᱮ ᱛᱮ ᱛᱟᱦᱮᱱᱟ᱾ ᱱᱚᱰᱮ ᱵᱚᱱ ᱪᱮᱫ ᱞᱮᱫᱟ ᱡᱮ ᱡᱤᱥᱩᱣᱟᱜ ᱫᱟᱲᱮ ᱨᱮ ᱥᱚᱫᱚᱨᱚᱜ ᱠᱟᱱᱟ ᱡᱮ ᱩᱱᱤ ᱫᱚ ᱟᱵᱚᱨᱮᱱ ᱜᱟᱛᱮ ᱠᱟᱱᱟᱭ, ᱠᱟᱹᱭ ᱦᱚᱲ ᱠᱚᱨᱮᱱ ᱜᱟᱛᱮ ᱠᱟᱱᱟᱭ᱾ ᱟᱨ ᱱᱚᱣᱟ ᱵᱚᱱ ᱧᱮᱞᱮᱫ ᱠᱟᱱ ᱛᱟᱦᱮᱱᱟ ᱡᱚᱦᱚᱱᱮ ᱚᱞ ᱠᱟᱫ ᱵᱷᱟᱜᱮ ᱥᱚᱢᱵᱟᱫ, ᱚᱱᱟ 15 ᱦᱟᱹᱴᱤᱧ ᱨᱮᱭᱟᱜ 13 ᱠᱟᱹᱞᱤ ᱠᱷᱚᱱ 15 ᱠᱟᱹᱞᱤ ᱦᱟᱹᱵᱤᱡ᱾ ᱡᱚᱦᱚᱱ 15 ᱦᱟᱹᱴᱤᱧ ᱨᱮᱱᱟᱜ 13 ᱠᱷᱚᱱ 15 ᱠᱟᱹᱞᱤ ᱵᱷᱤᱛᱨᱤ ᱨᱮ ᱠᱷᱚᱱ ᱵᱚᱱ ᱪᱮᱫᱮᱫ ᱠᱟᱱ ᱛᱟᱦᱮᱱᱟ᱾ ᱱᱚᱣᱟ ᱨᱮᱭᱟᱜ ᱫᱩᱥᱨᱟ ᱯᱟᱨᱴ ᱛᱤᱦᱤᱧ ᱟᱯᱮ ᱥᱟᱢᱟᱝ ᱨᱮᱧ ᱞᱟᱹᱭ ᱥᱟᱱᱟᱭᱤᱫᱤᱧ ᱠᱟᱱᱟ᱾ ᱟᱨ ᱚᱱᱟ ᱫᱚ ᱠᱟᱱᱟ, ᱱᱚᱰᱮ ᱠᱷᱚᱡ ᱜᱮᱵᱚᱱ ᱯᱟᱲᱦᱟᱣ ᱧᱟᱢ ᱮᱫᱟ, ᱮᱠᱮᱱ ᱡᱤᱥᱩ ᱢᱟᱹᱥᱤ ᱟᱡ ᱮ ᱫᱟᱲᱮᱭᱮᱱᱟ᱾ ᱟᱭᱟᱜ ᱫᱟᱲᱮ ᱮᱢᱛᱮ ᱩᱱᱤ ᱫᱚ ᱵᱟᱭ ᱥᱚᱫᱚᱨ ᱞᱮᱫᱟ ᱡᱮ ᱩᱱᱤ ᱫᱚ ᱥᱟᱹᱨᱤ ᱜᱟᱛᱮ ᱠᱟᱱᱟᱭ᱾ ᱢᱮᱱᱠᱷᱟᱱ ᱟᱨ ᱢᱤᱫᱴᱮᱡ ᱡᱤᱱᱤᱥ ᱱᱚᱰᱮ ᱵᱚᱱ ᱪᱮᱫ ᱮᱫᱟ, ᱟᱨ ᱚᱱᱟ ᱡᱤᱱᱤᱥ ᱫᱚ ᱪᱮᱫ ᱠᱟᱱᱟ? ᱮᱢᱛᱮ, ᱮᱢᱚᱜ ᱛᱮ ᱡᱤᱥᱩ ᱫᱚ ᱥᱚᱫᱚᱨ ᱠᱮᱫᱟᱭ ᱡᱮ ᱩᱱᱤ ᱫᱚ ᱜᱟᱛᱮ ᱠᱟᱱᱟᱭ᱾ ᱟᱡ ᱮ ᱫᱟᱲᱮᱭᱮᱱᱟᱭ, ᱩᱱᱤᱭᱟᱜ ᱫᱟᱲᱮ ᱛᱮᱵᱚᱱ ᱪᱮᱫ ᱫᱟᱲᱮᱭᱟᱜᱼᱟ ᱡᱮ ᱩᱱᱤ ᱫᱚ ᱜᱟᱛᱮ ᱠᱟᱱᱟᱭ᱾ ᱟᱨ ᱟᱡ ᱮ ᱮᱢ ᱠᱮᱫᱟᱭ, ᱚᱱᱟᱛᱮ ᱩᱱᱤᱭᱟᱜ ᱮᱢᱚᱜ ᱛᱮ ᱵᱚᱱ ᱵᱟᱰᱟᱭ ᱫᱟᱲᱮᱭᱟᱜᱼᱟ ᱡᱮ ᱩᱱᱤ ᱫᱚ ᱜᱟᱛᱮ ᱠᱟᱱᱟᱭ᱾ ᱱᱚᱣᱟ ᱫᱷᱟᱹᱨᱛᱤ ᱨᱮ ᱡᱩᱫᱤ ᱵᱚᱱ ᱧᱮᱞ ᱞᱮᱠᱷᱟᱡ, ᱜᱟᱛᱮ ᱦᱚᱲ ᱫᱚ ᱡᱟᱦᱟᱸᱭ ᱜᱮᱠᱚ ᱜᱟᱛᱮᱜᱼᱟ, ᱩᱱᱠᱩ ᱫᱚ ᱧᱟᱢ ᱥᱟᱱᱟ ᱠᱚᱣᱟ᱾ ᱢᱮᱱᱠᱷᱟᱱ ᱡᱤᱥᱩ ᱫᱚ ᱱᱚᱰᱮ ᱞᱟᱹᱭ ᱠᱮᱫᱟᱭ ᱡᱮ, "ᱤᱧ ᱫᱚ ᱟᱢ ᱜᱟᱛᱮᱧ ᱵᱮᱱᱟᱣ ᱢᱮ ᱠᱟᱱᱟ, ᱢᱮᱱᱠᱷᱟᱱ ᱚᱱᱟ ᱞᱟᱹᱜᱤᱫ ᱛᱮ ᱤᱧ ᱤᱧᱟᱹᱜ, ᱤᱧ ᱛᱮᱫ ᱜᱤᱧ ᱮᱢᱚᱜ ᱠᱟᱱᱟ᱾" ᱟᱨ ᱪᱮᱫ ᱪᱮᱫ ᱠᱚ ᱮᱢᱚᱜ ᱠᱟᱱᱟ, ᱚᱱᱟ ᱵᱚᱱ ᱧᱮᱞᱟ᱾ ᱟᱫᱚ ᱱᱚᱣᱟ ᱵᱟᱰᱟᱭ ᱞᱟᱹᱜᱤᱫ ᱟᱨ ᱢᱤᱫ ᱫᱷᱟᱣ ᱤᱥᱚᱨᱟᱜ ᱠᱟᱛᱷᱟ ᱠᱷᱚᱱ ᱵᱚᱱ ᱯᱟᱲᱦᱟᱣᱟ᱾ ᱡᱚᱦᱚᱱ ᱚᱞ ᱠᱟᱫ ᱵᱷᱟᱜᱮ ᱥᱚᱢᱵᱟᱫ, ᱵᱷᱟᱜᱮ ᱥᱚᱢᱵᱟᱫ ᱡᱚᱦᱚᱱᱮ ᱚᱞ ᱠᱟᱫ ᱞᱮᱠᱟ, ᱚᱱᱟ 15 ᱦᱟᱹᱴᱤᱧ ᱨᱮᱭᱟᱜ 13 ᱠᱟᱹᱞᱤ ᱠᱷᱚᱱ 15 ᱠᱟᱹᱞᱤ ᱦᱟᱹᱵᱤᱡ ᱵᱚᱱ ᱯᱟᱲᱦᱟᱣᱟ᱾ ᱱᱚᱰᱮ ᱱᱚᱝᱠᱟ ᱚᱞ ᱠᱟᱱᱟ, "ᱱᱚᱣᱟ ᱠᱷᱚᱱ ᱢᱟᱨᱟᱝ ᱫᱩᱞᱟᱹᱲ ᱫᱚ ᱚᱠᱚᱭᱟᱜ ᱦᱚᱸ ᱵᱟᱹᱱᱩᱜᱼᱟ, ᱡᱮ ᱢᱤᱫ ᱦᱚᱲ ᱫᱚ ᱟᱡ ᱨᱮᱱ ᱜᱟᱛᱮ ᱠᱚ ᱞᱟᱹᱜᱤᱫ ᱟᱭᱟᱜ ᱡᱤᱣᱤᱭᱮ ᱟᱞᱟᱭᱮᱫᱼᱟᱭ᱾ ᱟᱯᱮ ᱫᱚᱯᱮ ᱤᱧ ᱨᱮᱱ ᱜᱟᱛᱮ ᱠᱚ ᱠᱟᱱᱟ, ᱠᱷᱟᱹᱡᱩᱠ ᱤᱧᱤᱧ ᱦᱩᱠᱩᱢ ᱟᱯᱮ ᱞᱮᱠᱟ ᱯᱮ ᱠᱟᱹᱢᱤ᱾ ᱤᱧ ᱫᱚ ᱟᱯᱮ ᱟᱨ ᱫᱚ ᱜᱟᱛᱮ ᱵᱟᱝ, ᱵᱟᱹᱧ ᱢᱮᱛᱟ ᱯᱮᱭᱟ, ᱪᱮᱫᱟᱜ ᱡᱮ, ᱜᱩᱛᱤ ᱵᱟᱹᱧ ᱢᱮᱛᱟ ᱯᱮᱭᱟ, ᱜᱩᱛᱤ ᱵᱟᱹᱧ ᱢᱮᱛᱟ ᱯᱮᱭᱟ, ᱪᱮᱫᱟᱜ ᱡᱮ ᱜᱩᱛᱤ ᱫᱚ ᱟᱡ ᱨᱮᱱ ᱠᱤᱥᱟᱹᱬ ᱪᱮᱫ ᱮ ᱪᱤᱠᱟᱹᱭᱮᱫᱟ ᱢᱮᱱᱛᱮ ᱵᱟᱭ ᱵᱟᱰᱟᱭᱟ᱾ ᱤᱧ ᱫᱚ ᱟᱯᱮ ᱜᱟᱛᱮᱧ ᱢᱮᱛᱟ ᱯᱮ ᱠᱟᱱᱟ᱾ ᱮᱱᱛᱮ ᱟᱹᱯᱩᱧ ᱴᱷᱮᱱ ᱠᱷᱚᱱᱤᱧ ᱪᱮᱫ ᱟᱠᱟᱫ ᱥᱟᱱᱟᱢᱟᱜ ᱫᱚᱧ ᱥᱚᱫᱚᱨ ᱟᱠᱟᱣᱟᱫ ᱯᱮᱭᱟ᱾ ᱱᱚᱰᱮ ᱠᱷᱚᱡ ᱯᱟᱹᱦᱤᱞ ᱡᱤᱱᱤᱥ ᱵᱚᱱ ᱪᱮᱫ ᱞᱮᱫᱟ, ᱡᱤᱥᱩ ᱢᱟᱹᱥᱤ ᱚᱠᱚᱭ ᱫᱚ ᱟᱵᱚᱨᱮᱱ ᱜᱟᱛᱮ ᱠᱟᱱᱟᱭ, ᱠᱟᱹᱭ ᱦᱚᱲ ᱠᱚᱨᱮᱱ ᱜᱟᱛᱮ ᱠᱟᱱᱟᱭ, ᱩᱱᱤᱭᱟᱜ ᱜᱟᱛᱮ ᱫᱚ, ᱩᱱᱤ ᱜᱟᱛᱮ ᱠᱟᱱᱟᱭ ᱢᱮᱱᱛᱮ ᱵᱚᱱ ᱧᱮᱞ ᱫᱟ, ᱩᱱᱤᱭᱟᱜ ᱫᱟᱲᱮ ᱨᱮ ᱥᱚᱫᱚᱨᱚᱜ ᱠᱟᱱᱟ ᱡᱮ ᱩᱱᱤ ᱫᱚ ᱜᱟᱛᱮ ᱠᱟᱱᱟᱭ ᱢᱮᱱᱛᱮ᱾ ᱫᱚᱥᱟᱨᱟᱜ ᱡᱤᱱᱤᱥ ᱚᱠᱟᱴᱟᱜ ᱤᱧ ᱨᱚᱲ ᱠᱮᱫ, ᱮᱢᱚᱜ ᱛᱮ ᱡᱤᱥᱩ ᱫᱚ ᱥᱚᱫᱚᱨ ᱠᱮᱫᱟᱭ ᱡᱮ ᱩᱱᱤ ᱫᱚ ᱜᱟᱛᱮ ᱠᱟᱱᱟᱭ ᱢᱮᱱᱛᱮ᱾ ᱡᱩᱫᱤ ᱵᱚᱱ ᱯᱟᱲᱦᱟᱣ ᱞᱮᱠᱷᱟᱡ, 14 ᱟᱨ 15 ᱠᱟᱹᱞᱤ ᱨᱮ ᱢᱮᱱᱫᱟᱭ, "ᱟᱯᱮ ᱫᱚᱯᱮ ᱤᱧ ᱨᱮᱱ ᱜᱟᱛᱮ ᱠᱚ ᱠᱟᱱᱟ, ᱠᱷᱟᱡᱩᱠ ᱤᱧᱤᱧ ᱦᱩᱠᱩᱢ ᱟᱯᱮ ᱞᱮᱠᱟ ᱯᱮ ᱠᱟᱹᱢᱤ᱾ ᱤᱧ ᱫᱚ ᱟᱯᱮ ᱟᱨ ᱫᱚ ᱜᱩᱛᱤ ᱵᱟᱹᱧ ᱢᱮᱛᱟ ᱯᱮᱭᱟ, ᱪᱮᱫᱟᱜ ᱡᱮ ᱜᱩᱛᱤ ᱫᱚ ᱟᱡ ᱨᱮᱱ ᱠᱤᱥᱟᱹᱬ ᱪᱮᱫ ᱮ ᱪᱤᱠᱟᱹᱭᱮᱫᱟ ᱢᱮᱱᱛᱮ ᱵᱟᱭ ᱵᱟᱰᱟᱭᱟ᱾ ᱤᱧ ᱫᱚ ᱟᱯᱮ ᱜᱟᱛᱮᱧ ᱢᱮᱛᱟ ᱯᱮ ᱠᱟᱱᱟ, ᱮᱱᱛᱮ ᱟᱹᱯᱩᱧ ᱴᱷᱮᱱ ᱠᱷᱚᱱᱤᱧ ᱪᱮᱫ ᱟᱠᱟᱫ ᱥᱟᱱᱟᱢᱟᱜ ᱫᱚᱧ ᱥᱚᱫᱚᱨ ᱟᱠᱟᱣᱟᱫ ᱯᱮᱭᱟ᱾" ᱱᱚᱰᱮ ᱡᱩᱫᱤ ᱵᱟᱱᱟᱨ ᱠᱟᱹᱞᱤ ᱨᱮᱵᱚᱱ ᱯᱟᱲᱦᱟᱣ ᱞᱮᱠᱷᱟᱡ, ᱱᱚᱝᱠᱟ ᱵᱟᱰᱟᱭᱚᱜ ᱠᱟᱱᱟ ᱡᱮ ᱡᱤᱥᱩ ᱫᱚ ᱫᱟᱱ ᱟᱵᱚᱱ ᱠᱟᱱᱟ, ᱪᱮᱫ ᱪᱚ ᱫᱟᱱ ᱟᱵᱚᱱ ᱠᱟᱱᱟ᱾ ᱟᱨ ᱚᱱᱟ ᱫᱟᱱ ᱫᱚ ᱮᱢᱟᱣᱟᱵᱚᱱ ᱠᱟᱱᱟ, ᱪᱮᱫ ᱠᱟᱱᱟ? ᱪᱮᱫ ᱪᱮᱫ ᱠᱚ ᱵᱷᱚᱨ ᱠᱟᱱᱟ, ᱚᱠᱟᱴᱟᱜ ᱫᱚ ᱡᱤᱥᱩ ᱫᱚ ᱟᱡ ᱨᱮᱱ ᱜᱟᱛᱮᱭᱮ ᱦᱟᱹᱴᱤᱧ ᱠᱚ ᱠᱟᱱᱟ᱾ ᱟᱹᱰᱤ ᱩᱥᱟᱹᱨᱟ ᱛᱮ ᱯᱮᱭᱟ ᱡᱤᱱᱤᱥ ᱱᱚᱰᱮ ᱵᱚᱱ ᱧᱮᱞᱟ᱾ ᱯᱟᱹᱦᱤᱞ ᱡᱤᱱᱤᱥ, ᱩᱱᱤ ᱫᱚ ᱟᱭᱟᱜ ᱫᱩᱞᱟᱹᱲᱮ ᱦᱟᱹᱴᱤᱧ ᱫᱟᱭ᱾ ᱫᱚᱥᱟᱨᱟᱜ ᱡᱤᱱᱤᱥ, ᱩᱱᱤ ᱫᱚ ᱟᱭᱟᱜ ᱡᱤᱵᱚᱱᱮ ᱦᱟᱹᱴᱤᱧ ᱮᱫᱟᱭ᱾ ᱟᱨ ᱛᱮᱥᱟᱨᱟᱜ ᱡᱤᱱᱤᱥ, ᱩᱱᱤ ᱫᱚ ᱟᱭᱟᱜ ᱥᱤᱠᱷᱱᱟᱹᱛ ᱮ ᱦᱟᱹᱴᱤᱧ ᱟᱵᱚᱱ ᱠᱟᱱᱟ᱾ ᱫᱩᱞᱟᱹᱲᱮ ᱦᱟᱹᱴᱤᱧ ᱫᱟᱭ, ᱡᱤᱵᱚᱱᱮ ᱦᱟᱹᱴᱤᱧ ᱫᱟᱭ, ᱟᱨ ᱥᱤᱠᱷᱱᱟᱹᱛ ᱮ ᱦᱟᱹᱴᱤᱧ ᱫᱟᱭ᱾ ᱯᱟᱹᱦᱤᱞ ᱡᱤᱱᱤᱥ, ᱩᱱᱤ ᱫᱚ ᱫᱩᱞᱟᱹᱲᱮ ᱦᱟᱹᱴᱤᱧ ᱫᱟᱭ᱾ ᱡᱤᱥᱩ ᱫᱚ ᱟᱵᱚ ᱫᱤᱥᱟᱹ ᱦᱚᱪᱚ ᱵᱚᱱ ᱠᱟᱱᱟᱭ ᱡᱮ ᱩᱱᱤ ᱫᱚ ᱟᱵᱚ ᱟᱹᱰᱤ ᱡᱟᱹᱥᱛᱤ ᱫᱩᱞᱟᱹᱲ ᱟᱵᱚᱱ ᱠᱟᱱᱟᱭ᱾ ᱛᱷᱚᱲᱟ ᱛᱷᱚᱲᱤ ᱫᱚ ᱵᱟᱝ, ᱟᱹᱰᱤ ᱡᱟᱹᱥᱛᱤ ᱫᱩᱞᱟᱹᱲ ᱟᱵᱚᱱ ᱠᱟᱱᱟᱭ᱾ ᱟᱨ ᱩᱱᱤᱭᱟᱜ ᱫᱩᱞᱟᱹᱲ ᱫᱚ ᱪᱮᱫ ᱞᱮᱠᱟᱱᱟᱜ ᱠᱟᱱ ᱛᱟᱭᱟ, ᱡᱩᱫᱤ ᱵᱚᱱ ᱧᱮᱞ ᱞᱮᱠᱷᱟᱡ ᱤᱥᱥᱚᱨᱟᱜ ᱠᱟᱛᱷᱟ ᱨᱮ, ᱛᱚᱵᱮ ᱵᱚᱱ ᱵᱟᱰᱟᱭ ᱧᱟᱢᱟ ᱩᱱᱤ ᱫᱚ ᱡᱟᱭᱡᱩᱜᱽ ᱨᱮᱭᱟᱜ ᱫᱩᱞᱟᱹᱲ ᱛᱮ ᱟᱵᱚᱭᱮ ᱫᱩᱞᱟᱹᱲ ᱠᱟᱜ ᱵᱚᱱᱟᱭ᱾ ᱡᱮᱨᱮᱢᱤᱭᱟ ᱠᱚ ᱨᱮᱭᱟᱜ ᱯᱩᱛᱷᱤ, ᱢᱟᱨᱮ ᱱᱤᱭᱚᱢ ᱨᱮ ᱡᱮᱨᱮᱢᱤᱭᱟ ᱨᱮᱭᱟᱜ ᱯᱩᱛᱷᱤ, ᱚᱱᱟ 31 ᱦᱟᱹᱴᱤᱧ ᱨᱮᱱᱟᱜ 3 ᱠᱟᱹᱞᱤ ᱵᱚᱱ ᱯᱟᱲᱦᱟᱣ ᱞᱮᱠᱷᱟᱡ, ᱱᱚᱰᱮ ᱚᱞ ᱠᱟᱱᱟ, ᱯᱨᱚᱵᱷᱩ ᱫᱚ ᱥᱟᱺᱜᱤᱧ ᱠᱷᱚᱱ ᱩᱱᱤ ᱴᱷᱮᱱᱮ ᱥᱚᱫᱚᱨᱮᱱᱟ᱾ ᱤᱧ ᱫᱚ ᱟᱢ ᱡᱟᱭᱡᱩᱜᱽ ᱫᱩᱞᱟᱹᱲ ᱛᱮᱧ ᱫᱩᱞᱟᱹᱲ ᱟᱠᱟᱫ ᱢᱮᱭᱟ᱾ ᱚᱱᱟᱛᱮ ᱤᱧᱟᱜ ᱫᱟᱭᱟ ᱫᱚ ᱢᱤᱫ ᱛᱟᱞᱟᱣ ᱟᱢ ᱞᱟᱹᱜᱤᱫ ᱫᱚᱦᱚ ᱟᱠᱟᱱ ᱛᱟᱦᱮᱱᱟ᱾ ᱪᱮᱫ ᱞᱮᱠᱟᱱᱟᱜ ᱫᱩᱞᱟᱹᱲ ᱠᱟᱱ ᱛᱟᱭᱟ? ᱡᱟᱭᱡᱩᱜᱽ ᱫᱩᱞᱟᱹᱲ ᱛᱮᱧ ᱫᱩᱞᱟᱹᱲ ᱟᱠᱟᱫ ᱯᱮᱭᱟ᱾ ᱡᱤᱥᱩ ᱫᱚ ᱚᱱᱠᱟᱱᱟᱜ ᱫᱩᱞᱟᱹᱲ ᱱᱚᱰᱮ ᱥᱚᱫᱚᱨ ᱞᱮᱫᱟᱭ, ᱚᱱᱠᱟᱱᱟᱜ ᱫᱩᱞᱟᱹᱲᱮ ᱦᱟᱹᱴᱤᱧ ᱫᱟᱭ᱾ ᱱᱚᱣᱟ ᱫᱷᱟᱹᱨᱛᱤ ᱨᱮᱫᱚ ᱯᱟᱥᱮᱡ ᱡᱟᱭᱡᱩᱜᱽ ᱦᱟᱹᱵᱤᱡ ᱨᱮᱭᱟᱜ ᱫᱩᱞᱟᱹᱲ ᱫᱚ ᱚᱠᱚᱭ ᱴᱷᱮᱡ ᱠᱷᱚᱱ ᱦᱚᱸ ᱵᱟᱵᱚᱱ ᱧᱟᱢ ᱫᱟᱲᱮᱭᱟᱜᱼᱟ᱾ ᱢᱮᱱᱠᱷᱟᱱ ᱡᱤᱥᱩ ᱚᱱᱟ ᱚᱱᱠᱟᱱᱟᱜ ᱫᱩᱞᱟᱹᱲᱮ ᱦᱟᱹᱴᱤᱧ ᱫᱟᱭ᱾ ᱟᱨ ᱡᱤᱥᱩᱣᱟᱜ ᱫᱩᱞᱟᱹᱲ ᱫᱚ ᱠᱨᱩᱥ ᱨᱮᱦᱚᱸ ᱵᱚᱱ ᱧᱮᱞ ᱫᱟᱲᱮᱭᱟᱜᱼᱟ᱾ ᱡᱩᱫᱤ ᱵᱚᱱ ᱯᱟᱲᱦᱟᱣ ᱞᱮᱠᱷᱟᱡ, ᱨᱳᱢᱤ ᱠᱚ ᱨᱮᱭᱟᱜ ᱪᱤᱴᱷᱤ, ᱚᱱᱟ 5 ᱦᱟᱹᱴᱤᱧ ᱨᱮᱭᱟᱜ 8 ᱠᱟᱹᱨᱤ ᱵᱚᱱ ᱯᱟᱲᱦᱟᱣ ᱞᱮᱠᱷᱟᱡ, ᱱᱚᱝᱠᱟ ᱚᱞ ᱠᱟᱱᱟ, ᱢᱮᱱᱠᱷᱟᱱ ᱤᱥᱥᱚᱨ ᱫᱚ ᱟᱵᱚ ᱞᱟᱹᱜᱤᱫ ᱟᱭᱟᱜ ᱫᱩᱞᱟᱹᱲᱮ ᱥᱟᱹᱵᱩᱛ ᱠᱮᱫᱟ᱾ ᱮᱱᱛᱮ ᱟᱵᱚ ᱫᱚ ᱠᱟᱹᱭ ᱦᱚᱲ ᱵᱚᱱ ᱛᱟᱦᱮᱸ ᱠᱟᱱ ᱨᱮᱜᱮ ᱠᱷᱨᱤᱥᱴ ᱫᱚ ᱟᱵᱚ ᱧᱩᱛᱩᱢ ᱛᱮᱭᱮ ᱜᱚᱡ ᱮᱱᱟ᱾ ᱪᱮᱫ ᱢᱮᱱᱫᱟᱭ? ᱠᱟᱹᱭ ᱦᱚᱲ ᱵᱚᱱ ᱛᱟᱦᱮᱸ ᱠᱟᱱ ᱨᱮᱜᱮ ᱵᱟᱪᱚ ᱵᱚᱱ ᱵᱚᱫᱚᱞ ᱞᱮᱱ, ᱵᱟᱪᱚ ᱵᱚᱱ ᱠᱟᱥᱛᱟᱣ ᱞᱮᱱ᱾ ᱡᱩᱫᱤ ᱟᱵᱚ ᱵᱚᱱ ᱯᱷᱮᱨᱟᱣ ᱞᱮᱱ ᱠᱷᱟᱡ, ᱢᱚᱱᱮ ᱩᱪᱩᱨ ᱞᱮᱠᱷᱟᱡ, ᱤᱱᱟᱹ ᱛᱟᱭᱚᱢ ᱩᱱᱤ ᱫᱩᱞᱟᱹᱲ ᱥᱚᱫᱚᱨ ᱠᱮᱫᱟᱭ, ᱚᱱᱠᱟ ᱠᱟᱛᱷᱟ ᱫᱚ ᱵᱟᱝ ᱠᱟᱱᱟ᱾ ᱟᱵᱚ ᱫᱚ ᱵᱟᱹᱲᱤᱡ ᱜᱮᱵᱚᱱ ᱛᱟᱦᱮᱸ ᱠᱟᱱᱟ, ᱩᱱᱤ ᱨᱮᱱ ᱵᱟᱹᱭᱨᱤ ᱜᱮᱵᱚᱱ ᱛᱟᱦᱮᱸ ᱠᱟᱱᱟ᱾ ᱮᱱ ᱨᱮᱦᱚᱸ ᱩᱱ ᱚᱠᱛᱮ ᱨᱮᱜᱮ ᱩᱱᱤᱭᱟᱜ ᱫᱩᱞᱟᱹᱲ ᱫᱚ ᱱᱚᱣᱟ ᱫᱷᱟᱹᱨᱛᱤ ᱨᱮ ᱦᱩᱭ ᱞᱮᱱᱟ᱾ ᱟᱵᱚ ᱠᱚ ᱞᱟᱹᱜᱤᱫ, ᱟᱵᱚᱣᱟᱜ ᱠᱟᱹᱭ ᱠᱚ ᱥᱟᱯᱷᱟᱭ ᱞᱟᱹᱜᱤᱫ ᱡᱤᱥᱩ ᱫᱚ ᱜᱚᱡ ᱦᱚᱪᱚᱭᱮᱱᱟᱭ, ᱜᱚᱡ ᱮᱱᱟ᱾ ᱟᱨ ᱚᱱᱟ ᱤᱭᱟᱹᱛᱮ ᱩᱱᱤᱭᱟᱜ ᱫᱩᱞᱟᱹᱲ ᱫᱚ ᱠᱨᱩᱥ ᱨᱮᱦᱚᱸ ᱵᱚᱱ ᱧᱮᱞ ᱫᱟᱲᱮᱭᱟᱜᱼᱟ᱾ ᱪᱮᱫᱟᱜ ᱚᱱᱟ ᱫᱩᱞᱟᱹᱲ ᱫᱚᱵᱚᱱ ᱧᱮᱞ ᱫᱟᱲᱮᱭᱟᱜᱼᱟ? ᱮᱱᱛᱮ ᱡᱤᱥᱩ ᱱᱚᱣᱟ ᱦᱚᱸ ᱞᱟᱹᱭ ᱟᱵᱚᱱ ᱠᱟᱱᱟᱭ, ᱡᱩᱫᱤ ᱵᱚᱱ ᱯᱟᱲᱦᱟᱣ ᱞᱮᱠᱷᱟᱡ, ᱡᱚᱦᱚᱱ ᱪᱤᱴᱷᱤ, ᱯᱟᱹᱦᱤᱞ ᱪᱤᱴᱷᱤ, ᱡᱚᱦᱚᱱᱮ ᱚᱞ ᱟᱠᱟᱫ ᱯᱟᱹᱦᱤᱞ ᱪᱤᱴᱷᱤ, ᱚᱱᱟ 4ᱟᱜ ᱦᱟᱹᱴᱤᱧ ᱨᱮᱭᱟᱜ 8 ᱠᱟᱹᱞᱤ ᱵᱚᱱ ᱯᱟᱲᱦᱟᱣ ᱞᱮᱠᱷᱟᱡ, ᱚᱸᱰᱮ ᱵᱟᱰᱟᱭᱚᱜ ᱠᱟᱱᱟ ᱡᱮ ᱤᱥᱥᱚᱨᱟᱜ ᱥᱚᱵᱷᱟᱣ ᱛᱮᱫ ᱜᱮ ᱫᱩᱞᱟᱹᱲ ᱠᱟᱱ ᱛᱟᱭᱟ᱾ ᱱᱚᱰᱮ ᱚᱞ ᱠᱟᱱᱟ, ᱩᱱᱤ ᱚᱠᱚᱭ ᱵᱟᱭ ᱫᱩᱞᱟᱹᱲ ᱠᱟᱱ, ᱩᱱᱤ ᱚᱠᱚᱭ ᱵᱟᱭ ᱫᱩᱞᱟᱹᱲ ᱠᱟᱱ, ᱩᱱᱤ ᱫᱚ ᱤᱥᱥᱚᱨ ᱛᱤᱥ ᱦᱚᱸ ᱵᱟᱭ ᱵᱟᱰᱟᱭ ᱠᱟᱫᱮᱭᱟ᱾ ᱮᱱᱛᱮ ᱤᱥᱥᱚᱨ ᱫᱚᱭ ᱫᱩᱞᱟᱹᱲ ᱠᱟᱱᱟ᱾ ᱤᱥᱥᱚᱨ ᱫᱚ ᱫᱩᱞᱟᱹᱲ ᱠᱟᱱᱟ᱾ ᱫᱩᱞᱟᱹᱲ ᱫᱚ ᱩᱱᱤᱭᱟᱜ ᱥᱚᱵᱷᱟᱣ ᱨᱮᱜᱮ ᱦᱮᱱᱟᱜᱼᱟ᱾ ᱟᱵᱚ ᱠᱚᱫᱚ ᱯᱟᱥᱮᱡ ᱪᱮᱫ ᱦᱩᱭᱩᱜ ᱠᱟᱱ ᱛᱟᱵᱚᱱᱟ, ᱟᱪᱪᱷᱟ, ᱪᱮᱫ ᱞᱮᱠᱟᱛᱤᱧ ᱫᱩᱞᱟᱹᱲ ᱫᱟᱲᱮᱣᱟᱭᱟ? ᱪᱮᱫ ᱞᱮᱠᱟᱛᱮ, ᱟᱪᱪᱷᱟ, ᱤᱧᱨᱮᱱ ᱜᱤᱫᱽᱨᱟᱹᱧ ᱫᱩᱞᱟᱹᱲᱮᱭᱟ? ᱪᱮᱫ ᱞᱮᱠᱟᱛᱮ ᱤᱧᱨᱮᱱ ᱯᱮᱲᱟ ᱦᱚᱲ ᱠᱚᱧ ᱫᱩᱞᱟᱹᱲ ᱠᱚᱣᱟ? ᱪᱮᱫ ᱞᱮᱠᱟᱛᱮ ᱤᱧ ᱤᱧᱨᱮᱱ ᱟᱰᱮᱯᱟᱥᱮ ᱨᱮᱱ ᱦᱚᱲᱤᱧ ᱫᱩᱞᱟᱹᱲ ᱠᱚᱣᱟ? ᱪᱮᱫ ᱦᱩᱭᱩᱜ ᱛᱤᱧᱟᱹ, ᱟᱵᱷᱭᱟᱥ ᱦᱩᱭᱩᱜ ᱛᱤᱧᱟᱹ᱾ ᱢᱮᱱᱠᱷᱟᱱ ᱤᱥᱥᱚᱨᱟᱜ ᱫᱚ ᱥᱚᱵᱷᱟᱣ ᱛᱮᱫ ᱜᱮ, ᱩᱱᱤᱭᱟᱜ ᱫᱚ ᱜᱩᱱ ᱠᱟᱱ ᱛᱟᱭᱟ, ᱩᱱᱤᱭᱟᱜ ᱫᱚ ᱥᱚᱵᱷᱟᱣ ᱠᱟᱱ ᱛᱟᱭᱟ ᱫᱩᱞᱟᱹᱲ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱫᱷᱟᱹᱨᱛᱤ ᱨᱮ ᱮᱠᱮᱱ ᱢᱤᱫᱴᱮᱡ ᱡᱤᱱᱤᱥ ᱦᱮᱱᱟᱜᱼᱟ, ᱚᱠᱟᱴᱟᱜ ᱛᱮ ᱱᱚᱣᱟ ᱥᱚᱫᱚᱨᱚᱜᱼᱟ ᱡᱮ ᱟᱵᱚ ᱫᱚ ᱤᱥᱥᱚᱨ ᱨᱮᱱ ᱠᱟᱱᱟ ᱵᱚᱱ, ᱟᱨ ᱚᱱᱟ ᱫᱚ ᱠᱟᱱᱟ ᱤᱥᱥᱚᱨᱟᱜ ᱫᱩᱞᱟᱹᱲ᱾ ᱮᱠᱮᱱ ᱤᱥᱥᱚᱨᱟᱜ ᱫᱩᱞᱟᱹᱲ ᱛᱮᱜᱮ ᱛᱮ ᱩᱱᱤ ᱟᱡ ᱜᱮ ᱫᱩᱞᱟᱹᱲ ᱞᱟᱦᱟᱣ ᱠᱟᱫᱟᱭ᱾ ᱟᱡ ᱜᱮ ᱛᱤᱨᱮ ᱟᱵᱚ ᱫᱚ ᱠᱟᱹᱭ ᱨᱮᱵᱚᱱ ᱛᱟᱦᱮᱸ ᱠᱟᱱᱟ, ᱩᱱ ᱨᱮᱜᱮ ᱟᱵᱚ ᱠᱚ ᱞᱟᱹᱜᱤᱫ, ᱟᱵᱚᱣᱟᱜ ᱠᱟᱹᱭ ᱞᱟᱹᱜᱤᱫ ᱥᱟᱹᱡᱟᱹᱭᱮ ᱟᱛᱟᱝ ᱞᱟᱹᱜᱤᱫ ᱡᱤᱥᱩ ᱠᱨᱩᱥ ᱠᱟᱴ ᱨᱮ ᱫᱟᱲᱮᱭᱮᱱᱟᱭ, ᱮᱢ ᱮᱱᱟ᱾ ᱟᱭᱟᱜ ᱫᱩᱞᱟᱹᱲᱮ ᱦᱟᱹᱴᱤᱧ ᱠᱮᱫᱟ᱾ ᱤᱥᱥᱚᱨ ᱵᱟᱵᱟ ᱟᱭᱟᱜ ᱫᱩᱞᱟᱹᱲᱮ ᱦᱟᱹᱴᱤᱧ ᱠᱮᱫᱟᱭ᱾ ᱩᱱᱤ ᱨᱮᱱ ᱮᱥᱠᱟᱨ ᱦᱚᱯᱚᱱ ᱡᱤᱥᱩ ᱢᱟᱹᱥᱤ ᱪᱮᱫ ᱠᱮᱫᱟᱭ ᱟᱨ ᱜᱩᱡᱩᱜ ᱦᱚᱸ ᱟᱛᱟᱝ ᱠᱮᱫᱟᱭ᱾ ᱟᱨ ᱚᱱᱠᱟ ᱞᱮᱠᱟᱛᱮ ᱟᱭᱟᱜ ᱫᱩᱞᱟᱹᱲᱮ ᱦᱟᱹᱴᱤᱧ ᱠᱮᱫᱟᱭ᱾ ᱩᱱᱤᱭᱟᱜ ᱫᱩᱞᱟᱹᱲ ᱫᱚ ᱟᱹᱰᱤ ᱢᱟᱨᱟᱝ ᱜᱮᱛᱟᱭᱟ᱾ ᱩᱱᱤ ᱫᱚ ᱟᱵᱚ ᱢᱤᱢᱤᱫ ᱦᱚᱲ ᱫᱩᱞᱟᱹᱲᱮᱫ ᱵᱚᱱ ᱠᱟᱱᱟᱭ᱾ ᱩᱱᱤ ᱫᱚ ᱟᱢ ᱦᱚᱸ ᱫᱩᱞᱟᱹᱲᱟᱢ ᱠᱟᱱᱟ᱾ ᱡᱩᱫᱤ ᱱᱤᱛ ᱦᱟᱹᱵᱤᱡ ᱵᱟᱢ ᱟᱴᱠᱟᱨ ᱠᱟᱜ ᱠᱷᱟᱡ, ᱩᱱᱤ ᱴᱷᱮᱡ ᱦᱤᱡᱩᱜ ᱢᱮ᱾ ᱩᱱᱤᱭᱟᱜ ᱫᱩᱞᱟᱹᱲ ᱨᱮᱭᱟᱜ ᱟᱴᱠᱟᱨᱮᱢ ᱧᱟᱢ ᱫᱟᱲᱮᱭᱟᱜᱼᱟ᱾ ᱟᱫᱚ ᱯᱟᱹᱦᱤᱞ ᱡᱤᱱᱤᱥ ᱵᱚᱱ ᱧᱮᱞ ᱫᱟ, ᱩᱱᱤ ᱫᱚ ᱮᱢᱚᱜ ᱛᱮ ᱥᱚᱫᱚᱨ ᱠᱮᱫᱟᱭ᱾ ᱪᱮᱫ ᱮᱢ ᱮᱱᱟ? ᱟᱭᱟᱜ ᱫᱩᱞᱟᱹᱲᱮ ᱮᱢ ᱮᱱᱟ᱾ ᱫᱚᱥᱟᱨᱟᱜ ᱡᱤᱱᱤᱥ, ᱟᱭᱟᱜ ᱡᱤᱵᱚᱱᱮ ᱦᱟᱹᱴᱤᱧ ᱮᱫᱟᱭ᱾ ᱟᱭᱟᱜ ᱡᱤᱵᱚᱱ ᱦᱟᱹᱴᱤᱧ ᱛᱮ ᱩᱱᱤ ᱫᱚ ᱥᱚᱫᱚᱨ ᱠᱮᱫᱟᱭ ᱡᱮ ᱩᱱᱤ ᱫᱚ ᱜᱟᱛᱮ ᱠᱟᱱᱟᱭ ᱢᱮᱱᱛᱮ᱾ ᱡᱤᱥᱩ ᱫᱚ ᱠᱨᱩᱥ ᱨᱮ ᱟᱵᱚ ᱞᱟᱹᱜᱤᱫ ᱟᱭᱟᱜ ᱡᱤᱵᱚᱱ ᱢᱚᱛᱚ ᱫᱚ ᱵᱟᱭ ᱮᱢ ᱮᱱᱟ, ᱢᱮᱱᱠᱷᱟᱱ ᱵᱤᱪᱠᱚᱢ ᱟᱭᱟᱜ ᱡᱤᱵᱚᱱ ᱫᱚ ᱫᱤᱱᱟᱹᱢ ᱦᱤᱞᱳᱜ ᱩᱱᱤ ᱫᱚ ᱟᱵᱚᱭ ᱦᱟᱹᱴᱤᱧ ᱟᱵᱚᱱ ᱠᱟᱱᱟ᱾ ᱫᱤᱱᱟᱹᱢ ᱦᱤᱞᱳᱜ ᱛᱷᱚᱲᱟ ᱛᱷᱚᱲᱟ ᱠᱟᱛᱮ ᱟᱭᱟᱜ ᱡᱤᱵᱚᱱᱮ ᱦᱟᱹᱴᱤᱧ ᱫᱟᱭ᱾ ᱤᱱᱟᱹ ᱠᱷᱟᱱ ᱟᱵᱚᱣᱟᱜ ᱡᱤᱭᱚᱱ, ᱩᱱᱤᱭᱟᱜ ᱡᱤᱭᱚᱱ ᱛᱮ ᱛᱷᱚᱲᱟ ᱛᱷᱚᱲᱟ ᱡᱤᱭᱚᱱ ᱧᱟᱢ ᱠᱟᱛᱮ ᱟᱵᱚᱣᱟᱜ ᱡᱤᱭᱚᱱ ᱡᱮᱢᱚᱱ ᱯᱮᱨᱮᱡᱚᱜ, ᱩᱱᱤ ᱫᱚ ᱮᱢᱟᱣᱟᱵᱚᱱ ᱠᱟᱱᱟᱭ ᱫᱤᱱᱟᱹᱢ ᱦᱤᱞᱳᱜ᱾ ᱡᱩᱫᱤ ᱵᱚᱱ ᱧᱮᱞ ᱞᱮᱠᱷᱟᱡ, ᱠᱚᱨᱤᱱᱛᱷ ᱠᱚ ᱞᱟᱹᱜᱤᱫ ᱚᱠᱟᱴᱟᱜ ᱫᱚᱥᱟᱨᱟᱜ ᱪᱤᱴᱷᱤ ᱛᱟᱦᱮᱸ ᱠᱟᱱᱟ, ᱫᱚᱥᱨᱟ ᱠᱚᱨᱤᱱᱛᱷ, ᱚᱱᱟ 5 ᱦᱟᱹᱴᱤᱧ ᱨᱮᱭᱟᱜ 17 ᱠᱟᱹᱞᱤ ᱵᱚᱱ ᱯᱟᱲᱦᱟᱣ ᱞᱮᱠᱷᱟᱡ, ᱚᱠᱟᱴᱟᱜ ᱫᱚ ᱟᱹᱰᱤ ᱯᱨᱚᱪᱚᱞᱤᱛ ᱠᱟᱹᱞᱤ ᱠᱟᱱᱟ, ᱟᱹᱰᱤ ᱯᱨᱚᱪᱚᱞᱤᱛ ᱯᱚᱫ ᱠᱟᱱᱟ᱾ ᱱᱚᱰᱮ ᱱᱚᱝᱠᱟ ᱚᱞ ᱠᱟᱱᱟ, ᱟᱫᱚ ᱠᱷᱨᱤᱥᱴ ᱨᱮ ᱡᱟᱦᱟᱸᱭ ᱢᱮᱱᱟᱭ ᱠᱷᱟᱱ, ᱩᱱᱤ ᱫᱚᱭ ᱢᱤᱫᱴᱮᱱ ᱱᱟᱣᱟ ᱥᱤᱨᱡᱚᱱ ᱠᱟᱱᱟ᱾ ᱢᱟᱨᱮᱭᱟᱜ ᱠᱚ ᱫᱚ ᱯᱟᱨᱚᱢ ᱪᱟᱞᱟᱣᱮᱱᱟ, ᱟᱨ ᱧᱮᱞ ᱯᱮ, ᱱᱟᱣᱟᱱᱟᱜ ᱠᱚᱜᱮ ᱦᱩᱭ ᱟᱠᱟᱱᱟ᱾ ᱱᱟᱣᱟ ᱥᱤᱨᱡᱚᱱ ᱫᱚ ᱛᱤᱨᱮᱵᱚᱱ ᱵᱮᱱᱟᱜ ᱠᱟᱱᱟ? ᱡᱩᱫᱤ ᱵᱚᱱ ᱢᱚᱡᱽ ᱛᱮᱵᱚᱱ ᱵᱩᱡᱷᱟᱹᱣ ᱞᱮᱠᱷᱟᱡ, ᱚᱞ ᱠᱟᱱᱟ, ᱠᱷᱨᱤᱥᱴ ᱨᱮ ᱡᱟᱦᱟᱸᱭ ᱢᱮᱱᱟᱭ ᱠᱷᱟᱱ, ᱢᱮᱛᱟᱜ ᱢᱮ, ᱮᱠᱮᱱ ᱦᱚᱞᱟ ᱛᱟᱦᱮᱸ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱛᱤᱥ ᱠᱷᱚᱡ ᱡᱤᱥᱩ ᱢᱟᱹᱥᱤ ᱵᱟᱰᱟᱭ ᱠᱟᱫᱮᱭᱟ ᱟᱨ ᱠᱟᱹᱭ ᱨᱮᱱᱟᱜ ᱡᱤᱭᱚᱱ ᱠᱷᱚᱡ ᱩᱪᱩᱨ ᱠᱟᱛᱮ ᱢᱤᱫᱴᱮᱡ ᱥᱚᱱᱚᱛ ᱡᱤᱭᱚᱱ, ᱚᱠᱟᱴᱟᱜ ᱫᱚ ᱤᱥᱥᱚᱨᱟᱜ ᱠᱟᱛᱷᱟ ᱞᱮᱠᱟᱛᱮ ᱥᱚᱫᱚᱨ ᱚᱪᱚᱭᱮᱱᱟ, ᱚᱱᱟᱨᱮ ᱯᱟᱸᱡᱟᱭ ᱞᱟᱜᱟᱣᱱᱟᱭ, ᱚᱱᱟ ᱨᱮᱜᱮ ᱡᱟᱣ ᱦᱤᱞᱳᱜ ᱛᱟᱲᱟᱢ ᱫᱟᱭ᱾ ᱟᱨ ᱵᱷᱚᱵᱤᱥᱥᱚ ᱨᱮᱦᱚᱸ ᱞᱟᱜᱟᱛᱟᱨ ᱢᱤᱫ ᱛᱟᱞᱟ ᱚᱠᱚᱭ ᱢᱟᱹᱥᱤ ᱨᱮ ᱢᱮᱱᱟᱭᱟ, ᱡᱟᱦᱟᱸᱭ ᱠᱷᱨᱤᱥᱴ ᱨᱮ ᱢᱮᱱᱟᱭ, ᱩᱱᱤ ᱫᱚᱭ ᱢᱤᱫᱴᱮᱡ ᱱᱟᱣᱟ ᱥᱤᱨᱡᱚᱱ ᱠᱟᱱᱟᱭ᱾ ᱟᱭᱟᱜ ᱡᱤᱭᱚᱱᱮ ᱦᱟᱹᱴᱤᱧ ᱠᱮᱫᱟᱭ᱾ ᱡᱤᱥᱩ ᱫᱚ ᱟᱵᱚ ᱴᱷᱮᱱ ᱪᱮᱫ ᱞᱮᱠᱟ ᱟᱵᱚᱭ ᱵᱟᱧᱪᱟᱣ ᱠᱮᱫ ᱵᱚᱱᱟ, ᱦᱮᱡ ᱠᱟᱛᱮ ᱪᱮᱫ ᱞᱮᱠᱟ ᱵᱟᱧᱪᱟᱣ ᱠᱮᱫ ᱵᱚᱱᱟᱭ᱾ ᱡᱩᱫᱤ ᱵᱚᱱ ᱜᱩᱱᱟᱹᱱ ᱞᱮᱠᱷᱟᱡ, ᱱᱚᱣᱟ ᱵᱚᱱ ᱵᱟᱰᱟᱭ ᱧᱟᱢᱟ, ᱛᱤᱨᱮ ᱟᱵᱚ ᱠᱟᱹᱭ ᱨᱮᱵᱚᱱ ᱛᱟᱦᱮᱸ ᱠᱟᱱᱟ, ᱟᱵᱚ ᱢᱟ ᱠᱟᱹᱭ ᱥᱮᱞᱮᱫ ᱛᱮᱜᱮ ᱵᱚᱱ ᱛᱟᱦᱮᱸ ᱠᱟᱱᱟ᱾ ᱟᱵᱚ ᱢᱟ ᱱᱚᱣᱟ ᱫᱷᱟᱹᱨᱛᱤ ᱨᱮᱭᱟᱜ ᱞᱳᱵᱷ, ᱞᱟᱞᱚᱪ, ᱚᱵᱷᱤᱞᱟᱥᱟ, ᱚᱱᱟ ᱠᱚ ᱥᱟᱶᱛᱮ, ᱚᱱᱟ ᱥᱮᱞᱮᱫ ᱛᱮ ᱩᱱᱤ ᱴᱷᱮᱱ ᱵᱚᱱ ᱦᱮᱡ ᱞᱮᱱᱟ᱾ ᱟᱯᱱᱟᱨᱟᱜ ᱦᱚᱲᱢᱚ ᱨᱮᱭᱟᱜ ᱚᱠᱟᱴᱟᱜ ᱨᱤᱡ ᱨᱚᱝ ᱠᱟᱱᱟ, ᱚᱱᱟ ᱥᱟᱶᱛᱮ, ᱚᱱᱟ ᱥᱮᱞᱮᱫ ᱛᱮ ᱛᱤᱨᱮᱵᱚᱱ ᱦᱮᱡ ᱮᱱᱟ, ᱚᱱᱟ ᱥᱮᱞᱮᱫ ᱛᱮ ᱩᱱᱤ ᱫᱚ ᱟᱵᱚᱭᱮ ᱟᱛᱟᱝ ᱠᱮᱫ ᱵᱚᱱᱟᱭ, ᱟᱵᱚᱭᱮ ᱵᱟᱧᱪᱟᱣ ᱠᱮᱫ ᱵᱚᱱᱟᱭ᱾ ᱵᱟᱝ ᱠᱟᱱᱟ ᱟᱹᱰᱤ ᱦᱟᱦᱟᱲᱟ ᱠᱟᱛᱷᱟ? ᱱᱚᱣᱟ ᱫᱷᱟᱹᱨᱛᱤ ᱨᱮᱫᱚ ᱡᱟᱦᱟᱸᱭ ᱦᱚᱲ ᱡᱟᱦᱟᱸᱭ ᱠᱚ ᱫᱩᱞᱟᱹᱲᱤ ᱠᱷᱟᱡ, ᱩᱱ ᱨᱮᱜᱮ ᱠᱚ ᱫᱩᱞᱟᱹᱲᱟ, ᱥᱮ ᱟᱵᱚ ᱢᱟᱱᱣᱟ ᱦᱚᱸ ᱩᱱ ᱨᱮᱜᱮ ᱵᱚᱱ ᱫᱩᱞᱟᱹᱲ ᱠᱚᱣᱟ ᱡᱟᱦᱟᱸᱭ ᱦᱚᱲ ᱫᱚ, ᱚᱠᱚᱭ ᱫᱚ ᱯᱟᱥᱮ ᱤᱧ ᱚᱠᱟᱴᱟᱜ ᱤᱧ ᱢᱮᱱᱫᱟ, ᱤᱧ ᱪᱮᱫ ᱞᱮᱠᱟᱛᱮ ᱧᱮᱞ ᱥᱟᱱᱟᱭᱤᱫᱤᱧ ᱠᱟᱱᱟ, ᱢᱚᱡᱽ ᱡᱤᱭᱚᱱ, ᱚᱱᱠᱟ ᱡᱤᱭᱚᱱ ᱟᱢᱟᱜ ᱦᱩᱭᱩᱜ ᱛᱟᱢᱟ, ᱛᱚᱵᱮ ᱮᱱᱮ ᱤᱧ ᱫᱚ ᱤᱧᱟᱹᱜ ᱫᱩᱞᱟᱹᱲᱤᱧ ᱥᱚᱫᱚᱨ ᱫᱟᱲᱮᱭᱟᱜᱼᱟ᱾ ᱢᱮᱱᱠᱷᱟᱱ ᱡᱤᱥᱩ ᱢᱟᱹᱥᱤ ᱫᱚ ᱵᱟᱭ ᱚᱱᱠᱟ ᱞᱮᱫᱟ᱾ ᱤᱥᱥᱚᱨ ᱫᱚ ᱚᱱᱠᱟᱱᱟᱜ ᱫᱩᱞᱟᱹᱲ ᱛᱮᱫᱚ ᱵᱟᱭ ᱫᱩᱞᱟᱹᱲ ᱞᱮᱫᱟ᱾ ᱟᱵᱚ ᱫᱚ ᱵᱟᱹᱲᱤᱡ ᱜᱮᱵᱚᱱ ᱛᱟᱦᱮᱸ ᱠᱟᱱᱟ᱾ ᱟᱵᱚ ᱛᱤᱨᱮ ᱵᱟᱹᱲᱤᱡ ᱥᱮᱞᱮᱫ ᱛᱮ ᱩᱱᱤ ᱴᱷᱮᱱ ᱵᱚᱱ ᱦᱮᱡ ᱮᱱᱟ, ᱟᱵᱚ ᱛᱤᱨᱮ ᱩᱱᱤ ᱨᱮᱱ ᱵᱟᱹᱭᱨᱤ ᱜᱮᱵᱚᱱ ᱛᱟᱦᱮᱸ ᱠᱟᱱᱟ, ᱚᱱᱟ ᱥᱮᱞᱮᱫ ᱛᱮᱜᱮ ᱩᱱᱤ ᱫᱚ, ᱯᱨᱚᱵᱷᱩ ᱡᱤᱥᱩ ᱢᱟᱹᱥᱤ ᱫᱚ ᱟᱵᱚᱭᱮ ᱫᱩᱞᱟᱹᱲ ᱠᱮᱫ ᱵᱚᱱᱟ᱾ ᱚᱱᱟ ᱤᱭᱟᱹᱛᱮ ᱱᱚᱰᱮ ᱵᱚᱱ ᱪᱮᱫ ᱫᱟᱲᱮᱭᱟᱜᱼᱟ ᱡᱮ ᱩᱱᱤ ᱫᱚ ᱟᱭᱟᱜ ᱡᱤᱭᱚᱱ, ᱟᱭᱟᱜ ᱡᱤᱵᱚᱱᱮ ᱛᱤᱨᱮ ᱦᱟᱹᱴᱤᱧ ᱫᱟᱭ, ᱟᱹᱰᱤ ᱫᱟᱢᱟᱱᱟᱜ ᱚᱱᱟ ᱡᱤᱭᱚᱱ ᱫᱚ ᱠᱟᱱᱟ᱾ ᱟᱨ ᱚᱱᱠᱟ ᱞᱮᱠᱟᱛᱮ ᱩᱱᱤ ᱫᱚ ᱟᱵᱚᱭᱮ ᱟᱛᱟᱝ ᱠᱮᱫ ᱵᱚᱱᱟ, ᱵᱟᱧᱪᱟᱣ ᱠᱮᱫ ᱵᱚᱱᱟ᱾ ᱚᱱᱟ ᱞᱮᱠ ᱫᱚ ᱵᱟᱵᱚᱱ ᱛᱟᱦᱮᱸ ᱠᱟᱱᱟ, ᱢᱮᱱᱠᱷᱟᱱ ᱟᱵᱚᱭᱮ ᱵᱟᱧᱪᱟᱣ ᱠᱮᱫ ᱵᱚᱱᱟ᱾ ᱠᱩᱞᱩᱥᱤ ᱠᱚ ᱨᱮᱭᱟᱜ ᱪᱤᱴᱷᱤ, 3 ᱦᱟᱹᱴᱤᱧ ᱨᱮᱭᱟᱜ 3 ᱠᱟᱹᱞᱤ, 3 ᱚᱫᱷᱭᱟᱭ, 3 ᱵᱚᱪᱚᱱ᱾ ᱱᱚᱰᱮ ᱚᱞ ᱠᱟᱱᱟ, ᱮᱱᱛᱮ ᱟᱯᱮ ᱫᱚᱯᱮ ᱜᱚᱡ ᱮᱱᱟ ᱟᱨ ᱟᱯᱮᱭᱟᱜ ᱡᱤᱭᱚᱱ ᱱᱤᱛᱚᱜ ᱫᱚ ᱠᱷᱨᱤᱥᱴ ᱛᱩᱞᱩᱡ ᱤᱥᱥᱚᱨ ᱨᱮ ᱩᱠᱩ ᱟᱠᱟᱱ ᱛᱟᱯᱮᱭᱟ᱾ ᱡᱤᱥᱩᱣᱟᱜ ᱡᱚᱴᱮᱫ, ᱡᱤᱥᱩ ᱛᱤᱨᱮ ᱤᱧᱮ ᱡᱚᱴᱮᱫ ᱠᱤᱫᱤᱧᱟ, ᱯᱩᱨᱟᱹ ᱡᱤᱵᱚᱱ ᱵᱚᱫᱚᱞᱮᱱ ᱛᱤᱧᱟᱹ᱾ ᱡᱟᱦᱟᱸᱭ ᱦᱚᱲ ᱜᱮ, ᱯᱟᱥᱮᱡ ᱟᱯᱮ ᱦᱚᱸ, ᱟᱯᱮ ᱢᱩᱫᱽ ᱨᱮᱦᱚᱸ ᱟᱯᱮ ᱯᱮ ᱟᱴᱠᱟᱨ ᱧᱟᱢ ᱠᱟᱫᱟ, ᱚᱠᱚᱭ ᱡᱤᱵᱚᱱ ᱯᱮ ᱧᱟᱢ ᱠᱟᱫᱟ, ᱚᱠᱚᱭ ᱫᱚ ᱥᱟᱹᱨᱤ ᱥᱟᱹᱨᱤ ᱡᱤᱥᱩ ᱯᱮ ᱟᱸᱜᱚᱪ ᱠᱟᱫᱮᱭᱟ᱾ ᱡᱟᱦᱟᱸᱭᱟᱜ ᱡᱤᱵᱚᱱ ᱜᱮ ᱡᱤᱥᱩ ᱡᱚᱴᱮᱫ ᱠᱟᱱ ᱠᱷᱟᱡ, ᱚᱱᱟ ᱡᱤᱵᱚᱱ ᱫᱚ ᱯᱩᱨᱟᱹ ᱞᱮᱠᱟᱛᱮ ᱯᱷᱮᱨᱟᱜ ᱠᱟᱱᱟ, ᱵᱚᱫᱚᱞᱚᱜ ᱠᱟᱱᱟ᱾ ᱩᱱᱤ ᱥᱚᱫᱚᱨ ᱠᱮᱫᱟᱭ ᱜᱟᱛᱮ ᱠᱟᱱᱟᱭ ᱢᱮᱱᱛᱮ, ᱟᱭᱟᱜ ᱫᱩᱞᱟᱹᱲᱮ ᱦᱟᱹᱴᱤᱧ ᱠᱮᱫᱟᱭ, ᱚᱱᱟ ᱮ ᱮᱢ ᱮᱱᱟ᱾ ᱟᱭᱟᱜ ᱡᱤᱵᱚᱱᱮ ᱦᱟᱹᱴᱤᱧ ᱠᱮᱫᱟᱭ, ᱟᱭᱟᱜ ᱡᱤᱵᱚᱱ ᱦᱚᱸ ᱮᱢ ᱮᱱᱟ᱾ ᱛᱮᱥᱟᱨᱟᱜ, ᱟᱭᱟᱜ ᱥᱤᱠᱷᱱᱟᱹᱛ ᱦᱚᱸ ᱦᱟᱹᱴᱤᱧ ᱮᱫᱟᱭ᱾ ᱟᱨ ᱚᱱᱠᱟ ᱞᱮᱠᱟᱛᱮ ᱥᱚᱫᱚᱨ ᱫᱟᱭ ᱡᱮ ᱩᱱᱤ ᱫᱚ ᱜᱟᱛᱮ ᱠᱟᱱᱟᱭ, ᱥᱟᱹᱨᱤ ᱜᱟᱛᱮ ᱠᱟᱱᱟᱭ᱾ ᱡᱤᱥᱩ ᱫᱚ ᱟᱡ ᱨᱮᱱ ᱪᱮᱞᱟ ᱪᱮᱫ ᱞᱟᱹᱜᱤᱫ ᱵᱟᱪᱷᱟᱣ ᱞᱮᱫ ᱠᱚᱣᱟᱭ? ᱪᱮᱫ ᱟᱵᱚ ᱵᱚᱱ ᱵᱟᱰᱟᱭᱟ? ᱡᱤᱥᱩ ᱫᱚ ᱟᱡ ᱨᱮᱱ ᱪᱮᱞᱟ ᱠᱚ ᱱᱚᱣᱟ ᱞᱟᱹᱜᱤᱫ ᱛᱮ ᱵᱟᱪᱷᱟᱣ ᱞᱮᱫ ᱠᱚᱣᱟᱭ, ᱱᱚᱣᱟ ᱞᱟᱹᱜᱤᱫ ᱛᱮ ᱟᱡ ᱥᱟᱶᱛᱮ ᱫᱚᱦᱚ ᱠᱮᱫ ᱠᱚᱣᱟᱭ, ᱡᱮᱢᱚᱱ ᱩᱱᱠᱩ ᱥᱟᱶᱛᱮ ᱢᱤᱫᱴᱮᱱ ᱢᱚᱡᱽ ᱵᱮᱣᱦᱟᱨᱮ ᱥᱚᱫᱚᱨ ᱫᱟᱲᱮᱭᱟᱜᱼᱟ᱾ ᱩᱱᱠᱩ ᱥᱟᱶᱛᱮ ᱡᱮᱢᱚᱱ ᱢᱤᱫᱴᱮᱡ ᱜᱟᱛᱮ ᱨᱮᱱᱟᱜ ᱚᱠᱟᱴᱟᱜ ᱵᱮᱵᱚᱦᱟᱨ ᱠᱟᱱ, ᱚᱱᱟ ᱡᱮᱢᱚᱱᱮ ᱥᱚᱫᱚᱨ ᱫᱟᱲᱮᱭᱟᱜᱼᱟ᱾ ᱪᱮᱫᱟᱜ? ᱮᱱᱛᱮ ᱡᱤᱥᱩ ᱫᱚ ᱚᱠᱟᱴᱟᱜ ᱟᱡ ᱵᱟᱵᱟ ᱴᱷᱮᱡ ᱠᱷᱚᱱ ᱟᱸᱡᱚᱢ ᱧᱟᱢ ᱫᱟ, ᱚᱱᱟ ᱡᱚᱛᱚ ᱥᱚᱫᱚᱨ ᱥᱟᱱᱟᱭᱮᱫᱮ ᱠᱟᱱᱟ᱾ ᱚᱱᱟ ᱤᱭᱟᱹᱛᱮ ᱜᱟᱛᱮᱭᱮ ᱢᱮᱛᱟᱣ ᱠᱚ ᱠᱟᱱᱟ᱾ ᱟᱨ ᱛᱤᱦᱤᱧ ᱟᱵᱚ ᱦᱚᱸ ᱚᱱᱟ ᱞᱮᱠ ᱵᱚᱱ ᱧᱟᱢ ᱫᱟ, ᱥᱮ ᱡᱤᱥᱩ ᱨᱮᱱ ᱜᱟᱛᱮ ᱵᱚᱱ ᱦᱩᱭ ᱫᱟᱲᱮᱭᱟᱜᱼᱟ᱾ ᱡᱤᱥᱩ ᱫᱚ ᱚᱠᱟᱴᱟᱜ ᱠᱟᱛᱷᱟ ᱦᱚᱸ ᱵᱟᱭ ᱩᱠᱩᱭᱮᱫᱟ ᱟᱡᱨᱮᱱ ᱪᱮᱞᱟ ᱠᱚ ᱥᱟᱶᱛᱮ ᱥᱮ ᱟᱵᱚ ᱴᱷᱮᱱ ᱦᱚᱸ᱾ ᱵᱟᱵᱟ ᱦᱚᱛᱮᱛᱮ ᱚᱠᱟ ᱠᱚ ᱠᱟᱛᱷᱟ ᱡᱤᱥᱩᱭᱮ ᱧᱟᱢ ᱠᱮᱫᱟ, ᱩᱱ ᱡᱚᱠᱷᱮᱡ ᱡᱚᱛᱚ ᱠᱟᱛᱷᱟ ᱩᱱᱤ ᱫᱚ ᱟᱡᱨᱮᱱ ᱪᱮᱞᱟ ᱠᱚ ᱴᱷᱮᱡ ᱞᱟᱹᱭ ᱥᱚᱫᱚᱨ ᱠᱮᱫᱟ᱾ ᱚᱱᱟ ᱤᱭᱟᱹᱛᱮ ᱢᱮᱛᱟ ᱠᱚ ᱠᱟᱱᱟᱭ, "ᱟᱯᱮ ᱫᱚ ᱜᱩᱛᱤ ᱫᱚ ᱵᱟᱹᱧ ᱢᱮᱛᱟ ᱯᱮᱭᱟ᱾ ᱜᱩᱛᱤ ᱫᱚ ᱵᱟᱭ ᱵᱟᱰᱟᱭᱟ ᱩᱱᱤ ᱨᱮᱱ ᱢᱟᱹᱞᱤᱠ ᱪᱮᱫ ᱪᱤᱠᱟᱹᱭᱮᱫᱟᱭ᱾ ᱢᱮᱱᱠᱷᱟᱱ ᱟᱯᱮ ᱫᱚ ᱜᱟᱛᱮᱧ ᱢᱮᱛᱟ ᱯᱮ ᱠᱟᱱᱟ, ᱮᱱᱛᱮ ᱜᱟᱛᱮ ᱫᱚ ᱡᱚᱛᱚᱣᱟᱜ ᱵᱟᱰᱟᱭᱟ, ᱚᱠᱟᱴᱟᱜ ᱵᱟᱵᱟᱭ ᱞᱟᱹᱭ ᱠᱟᱫᱟ᱾" ᱟᱨ ᱡᱩᱫᱤ ᱵᱚᱱ ᱧᱮᱞ ᱞᱮᱠᱷᱟᱡ, ᱱᱚᱣᱟ ᱫᱚ ᱟᱹᱰᱤ ᱢᱟᱨᱟᱝ ᱵᱷᱚᱨ ᱠᱟᱱᱟ᱾ ᱤᱥᱥᱚᱨ ᱨᱮᱱ ᱜᱟᱛᱮ ᱦᱩᱭᱩᱜ ᱫᱚ ᱟᱹᱰᱤ ᱢᱟᱨᱟᱝ ᱵᱷᱚᱨ ᱠᱟᱱᱟ᱾ ᱥᱮ ᱤᱥᱥᱚᱨᱟᱜ ᱯᱚᱱᱛᱷᱟ, ᱩᱱᱤ ᱨᱮᱱ ᱦᱚᱯᱚᱱ ᱦᱚᱛᱮ ᱛᱮ ᱱᱚᱣᱟ ᱵᱷᱟᱹᱜᱽ ᱧᱟᱢ, ᱡᱤᱥᱩ ᱢᱟᱹᱥᱤ ᱨᱮᱱ ᱜᱟᱛᱮ ᱦᱩᱭᱩᱜ ᱨᱮᱭᱟᱜ ᱵᱷᱟᱹᱜᱽ, ᱥᱮ ᱤᱥᱥᱚᱨ ᱵᱟᱵᱟᱣᱟᱜ ᱪᱮᱫ ᱪᱮᱫ ᱠᱚ ᱢᱮᱱ ᱡᱚᱝ ᱠᱟᱱᱟ, ᱦᱚᱯᱚᱱ ᱦᱚᱛᱮ ᱛᱮ, ᱡᱤᱥᱩ ᱢᱟᱹᱥᱤ ᱦᱚᱛᱮ ᱛᱮ ᱤᱧᱤᱧ ᱵᱟᱰᱟᱭ ᱧᱟᱢ ᱫᱟᱲᱮᱭᱟᱜ, ᱟᱢᱮᱢ ᱵᱟᱰᱟᱭ ᱧᱟᱢ ᱫᱟᱲᱮᱭᱟᱜ, ᱚᱱᱟ ᱡᱤᱱᱤᱥ ᱫᱚ ᱟᱹᱰᱤ ᱵᱷᱚᱨ ᱟᱱᱟᱜ ᱡᱤᱱᱤᱥ ᱠᱟᱱᱟ᱾ ᱡᱚᱦᱚᱱᱮ ᱚᱞ ᱠᱟᱫ ᱵᱷᱟᱹᱜᱤ ᱥᱚᱢᱵᱟᱫ, ᱚᱱᱟ 14 ᱦᱟᱹᱴᱤᱧ ᱨᱮᱭᱟᱜ 9 ᱠᱟᱹᱞᱤ ᱨᱮᱵᱚᱱ ᱯᱟᱲᱦᱟᱣ ᱞᱮᱠᱷᱟᱡ, यूहन्ना 14 अध्याय, उसका 9 वचन, ᱚᱞ ᱠᱟᱱᱟ, ᱡᱤᱥᱩᱭᱮ ᱢᱮᱱ ᱠᱮᱫᱟ, "ᱮ ᱯᱷᱤᱞᱤᱯ, ᱱᱩᱱ ᱫᱤᱱ ᱟᱯᱮ ᱛᱩᱞᱩᱡ ᱢᱤᱱᱟᱹᱧᱟ ᱟᱨ ᱱᱤᱛ ᱦᱟᱹᱵᱤᱡ ᱵᱟᱯᱮ ᱵᱟᱰᱟᱭ ᱟᱠᱟᱫᱤᱧᱟ? ᱤᱧᱮ ᱧᱮᱞ ᱟᱠᱟᱫᱤᱧ ᱫᱚ ᱵᱟᱵᱟ ᱜᱮᱭᱮ ᱧᱮᱞ ᱟᱠᱟᱫᱮᱭᱟ᱾ ᱟᱫᱚ ᱪᱤᱠᱟᱛᱮᱢ ᱢᱮᱱ ᱮᱫᱟ, 'ᱵᱟᱵᱟ ᱩᱫᱩᱜ ᱟᱞᱮ ᱢᱮ'?" ᱡᱤᱥᱩ ᱫᱚ ᱥᱚᱫᱚᱨ ᱠᱮᱫᱟᱭ ᱡᱮ ᱡᱟᱦᱟᱸᱭ ᱤᱧ ᱠᱚ ᱧᱮᱞ ᱠᱟᱫᱤᱧ, ᱩᱱᱤ ᱫᱚ ᱵᱟᱵᱟᱭ ᱧᱮᱞ ᱠᱟᱫᱮᱭᱟ᱾ ᱡᱟᱦᱟᱸᱭ ᱡᱩᱫᱤ ᱤᱧᱟᱹᱜ ᱠᱟᱛᱷᱟ ᱠᱚ ᱟᱸᱡᱚᱢ ᱟᱠᱟᱫ ᱠᱷᱟᱡ, ᱩᱱᱤ ᱫᱚ ᱵᱟᱵᱟᱣᱟᱜ ᱠᱟᱛᱷᱟ ᱠᱚ ᱟᱸᱡᱚᱢ ᱟᱠᱟᱫᱟ, ᱤᱥᱥᱚᱨᱟᱜ ᱠᱟᱛᱷᱟ ᱠᱚ ᱟᱸᱡᱚᱢ ᱟᱠᱟᱫᱟ᱾ ᱤᱱᱟᱹ ᱠᱟᱛᱮ ᱡᱚᱦᱚᱱ ᱚᱞ ᱠᱟᱫ ᱵᱷᱟᱹᱜᱤ ᱥᱚᱢᱵᱟᱫ, ᱚᱱᱟ ᱯᱟᱹᱦᱤᱞ ᱦᱟᱹᱴᱤᱧ ᱨᱮᱭᱟᱜ 18 ᱠᱟᱹᱞᱤ ᱵᱚᱱ ᱯᱟᱲᱦᱟᱣ ᱞᱮᱠᱷᱟᱡ, ᱚᱸᱰᱮ ᱱᱚᱝᱠᱟ ᱚᱞ ᱠᱟᱱᱟ, "ᱤᱥᱥᱚᱨ ᱫᱚ ᱚᱠᱚᱭ ᱜᱮ ᱛᱤᱥ ᱦᱚᱸ ᱵᱟᱠᱚ ᱧᱮᱞ ᱟᱠᱟᱫᱮᱭᱟ᱾ ᱵᱟᱵᱟᱣᱟᱜ ᱦᱚᱵᱚᱨ ᱨᱮ ᱢᱮᱱᱟᱭᱤᱡ ᱮᱠᱟᱯᱩᱴ ᱦᱚᱯᱚᱱ ᱫᱚ ᱤᱥᱥᱚᱨ ᱜᱮ ᱥᱚᱫᱚᱨ ᱟᱠᱟᱫᱮᱭᱟᱭ᱾" ᱢᱮᱛᱟᱜ ᱢᱮ, ᱮᱠᱮᱱ ᱡᱤᱥᱩ ᱢᱟᱹᱥᱤ ᱜᱮ ᱥᱚᱫᱚᱨ ᱠᱮᱫᱟᱭ ᱡᱮ ᱵᱟᱵᱟ ᱫᱚ ᱪᱮᱫ ᱞᱮᱠᱟᱱᱤᱡ ᱠᱟᱱᱟᱭ᱾ ᱡᱤᱥᱩ ᱟᱵᱚ ᱴᱷᱮᱱ ᱤᱥᱥᱚᱨᱟᱜ ᱥᱟᱹᱨᱤᱭᱟᱜ ᱮ ᱞᱟᱹᱭ ᱟᱵᱚᱱ ᱠᱟᱱᱟ᱾ ᱤᱥᱥᱚᱨ ᱵᱟᱵᱚᱫ ᱛᱮ ᱥᱤᱠᱷᱱᱟᱹᱛ ᱮ ᱮᱢᱟᱣᱟᱵᱚᱱ ᱠᱟᱱᱟ᱾ ᱚᱱᱟ ᱤᱭᱟᱹᱛᱮ ᱡᱚᱦᱚᱱ ᱚᱞ ᱠᱟᱫ ᱵᱷᱟᱹᱜᱤ ᱥᱚᱢᱵᱟᱫ, ᱚᱱᱟ 16 ᱦᱟᱹᱴᱤᱧ ᱨᱮᱭᱟᱜ 13 ᱠᱟᱹᱞᱤ ᱵᱚᱱ ᱯᱟᱲᱦᱟᱣ ᱞᱮᱠᱷᱟᱡ, ᱢᱮᱱ ᱮᱫᱟᱭ, "ᱟᱫᱚ ᱥᱟᱹᱨᱤᱭᱟᱜ ᱨᱮᱱ ᱟᱛᱢᱟᱭ ᱦᱮᱡ ᱞᱮᱱ ᱨᱮ, ᱩᱱᱤ ᱫᱚ ᱥᱟᱱᱟᱢ ᱥᱟᱹᱨᱤᱭᱟᱜ ᱨᱮᱭᱮ ᱟᱹᱭᱩᱨ ᱯᱮᱭᱟ, ᱮᱱᱛᱮ ᱩᱱᱤ ᱫᱚ ᱟᱡᱛᱮ ᱫᱚ ᱵᱟᱭ ᱨᱚᱲᱟ, ᱵᱤᱪᱠᱚᱢ ᱟᱡ ᱪᱮᱫ ᱟᱜ ᱮ ᱨᱚᱲᱟ ᱟᱨ ᱫᱟᱨᱟᱭ ᱠᱟᱱᱟᱜ ᱠᱚᱭ ᱡᱟᱹᱦᱤᱨᱟ᱾ ᱚᱠᱟ ᱠᱚ ᱦᱩᱭᱩᱜ ᱞᱟᱹᱜᱤᱫᱚᱜ ᱠᱟᱱ, ᱚᱱᱟ ᱠᱚ ᱡᱟᱹᱦᱤᱨᱟ᱾ ᱟᱫᱚ ᱱᱚᱣᱟ ᱠᱚ ᱡᱚᱛᱚ ᱠᱟᱛᱷᱟ ᱵᱟᱰᱟᱭ ᱠᱟᱛᱮ ᱪᱮᱫ ᱵᱚᱱ ᱵᱩᱡᱷᱟᱹᱣ ᱧᱟᱢ ᱠᱮᱫᱟ? ᱱᱤᱛᱚᱜ ᱩᱱᱤ ᱡᱤᱥᱩ ᱫᱚ ᱪᱤᱠᱟᱛᱮ ᱵᱚᱱ ᱫᱩᱞᱟᱹᱲᱮᱭᱟ? ᱩᱱᱤ ᱢᱟ ᱟᱵᱚᱭ ᱫᱩᱞᱟᱹᱲᱮᱫ ᱵᱚᱱ ᱠᱟᱱ, ᱟᱨ ᱟᱭᱟᱜ ᱫᱩᱞᱟᱹᱲᱮ ᱦᱟᱹᱴᱤᱧ ᱠᱟᱛᱮ, ᱟᱭᱟᱜ ᱡᱤᱵᱚᱱᱮ ᱦᱟᱹᱴᱤᱧ ᱠᱟᱛᱮ, ᱟᱭᱟᱜ ᱥᱤᱠᱷᱱᱟᱹᱛᱮ ᱦᱟᱹᱴᱤᱧ ᱠᱟᱛᱮ ᱩᱱᱤ ᱢᱟ ᱟᱭᱟᱜ ᱫᱩᱞᱟᱹᱲᱮ ᱥᱚᱫᱚᱨ ᱠᱮᱫᱟᱭ᱾ ᱟᱫᱚ ᱱᱤᱛᱚᱜ ᱟᱵᱚᱣᱟᱜ ᱡᱤᱢᱢᱮᱣᱟᱨᱤ ᱠᱟᱱᱟ, ᱩᱱᱤ ᱫᱚ ᱪᱤᱠᱟᱛᱮ ᱵᱚᱱ ᱫᱩᱞᱟᱹᱲᱮᱭᱟ? ᱪᱮᱫ ᱯᱨᱚᱵᱷᱩ ᱡᱤᱥᱩ ᱢᱟᱹᱥᱤ ᱚᱠᱟᱴᱟᱜ ᱟᱵᱚᱭᱮ ᱦᱟᱹᱴᱤᱧ ᱟᱵᱚᱱ ᱠᱟᱱ, ᱚᱠᱟᱴᱟᱜ ᱦᱟᱹᱴᱤᱧ ᱟᱠᱟᱫᱟᱭ, ᱚᱠᱟᱴᱟᱜ ᱵᱚᱱ ᱟᱸᱡᱚᱢ ᱠᱮᱫ, ᱪᱮᱫ ᱟᱵᱚ ᱴᱷᱮᱱ ᱚᱱᱟ ᱢᱮᱱᱟᱜᱼᱟ? ᱪᱮᱫ ᱩᱱᱤᱭᱟᱜ ᱫᱩᱞᱟᱹᱲ ᱟᱵᱚ ᱴᱷᱮᱱ ᱢᱮᱱᱟᱜᱼᱟ? ᱦᱚᱲ ᱠᱚ ᱧᱮᱞ ᱧᱟᱢ ᱫᱟᱲᱮᱭᱟᱜ ᱠᱟᱱᱟ? ᱪᱮᱫ ᱩᱱᱤᱭᱟᱜ ᱚᱠᱟᱴᱟᱜ ᱡᱤᱭᱚᱱ, ᱚᱠᱟᱴᱟᱜ ᱩᱱᱤ ᱫᱚ ᱦᱟᱹᱴᱤᱧ ᱫᱟᱭ, ᱪᱮᱫ ᱚᱱᱟ ᱟᱵᱚ ᱴᱷᱮᱱ ᱢᱮᱱᱟᱜᱼᱟ? ᱚᱱᱠᱟᱱᱟᱜ ᱡᱤᱵᱚᱱ ᱟᱵᱚ ᱴᱷᱮᱱ ᱢᱮᱱᱟᱜᱼᱟ? ᱦᱚᱲ ᱠᱚ ᱧᱮᱞ ᱞᱮᱠᱷᱟᱡ ᱠᱚ ᱢᱮᱱ ᱫᱟᱲᱮᱭᱟᱜᱼᱟ, "ᱦᱮᱸ, ᱱᱩᱭ ᱫᱚ ᱥᱟᱹᱨᱤ ᱥᱟᱹᱨᱤ, ᱱᱩᱭ ᱫᱚ ᱡᱚᱱ ᱫᱚ ᱵᱟᱝ ᱠᱟᱱᱟᱭ, ᱢᱮᱱᱠᱷᱟᱱ ᱱᱩᱭ ᱫᱚ ᱚᱱᱠᱟ ᱧᱮᱞᱚᱜᱚᱜ ᱠᱟᱱᱟ ᱡᱮ ᱡᱤᱥᱩ ᱠᱟᱱᱟᱭ ᱱᱩᱭ ᱫᱚ᱾" ᱩᱱᱤᱭᱟᱜ ᱥᱤᱠᱷᱱᱟᱹᱛ, ᱚᱠᱟᱴᱟᱜ ᱩᱱᱤ ᱟᱵᱚᱭᱮ ᱪᱮᱫ ᱟᱵᱚᱱ ᱠᱟᱱ, ᱚᱠᱟᱴᱟᱜ ᱵᱚᱱ ᱪᱮᱫ ᱟᱠᱟᱫᱟ, ᱪᱮ ᱚᱱᱟ ᱫᱚᱵᱚᱱ ᱧᱟᱢ ᱟᱠᱟᱫᱟ? ᱮᱱᱛᱮ ᱟᱵᱚ ᱚᱠᱟᱴᱟᱜ ᱵᱚᱱ ᱨᱚᱲᱟ, ᱦᱚᱲ ᱴᱷᱮᱱ ᱚᱠᱟᱴᱟᱜ ᱵᱚᱱ ᱞᱟᱹᱭ ᱥᱤᱠᱷᱱᱟᱹᱛ ᱠᱚᱣᱟ, ᱚᱱᱟᱛᱮ ᱵᱟᱰᱟᱭᱚᱜᱼᱟ ᱡᱮ ᱥᱟᱹᱨᱤ ᱥᱟᱹᱨᱤ ᱟᱵᱚ ᱫᱚ ᱡᱤᱥᱩᱣᱟᱜ ᱥᱤᱠᱷᱱᱟᱹᱛ ᱫᱚᱵᱚᱱ ᱧᱟᱢ ᱟᱠᱟᱫᱟ ᱥᱮ ᱵᱟᱝ᱾ ᱡᱟᱫᱟᱛᱟᱨ ᱱᱚᱣᱟ ᱫᱷᱟᱹᱨᱛᱤ ᱨᱮᱫᱚ ᱟᱵᱚ ᱫᱚ ᱫᱷᱟᱹᱨᱛᱤ ᱨᱮᱱ ᱚᱠᱟᱴᱟᱜ ᱠᱚ ᱞᱟᱹᱭᱫᱟ ᱥᱚᱢᱟᱪᱟᱨ ᱯᱚᱛᱨᱚ ᱨᱮ, ᱪᱮᱫ ᱦᱩᱭᱩᱜ ᱠᱟᱱᱟ ᱫᱷᱟᱹᱨᱛᱤ ᱨᱮ, ᱟᱹᱰᱤ ᱡᱟᱹᱥᱛᱤ ᱚᱱᱟ ᱨᱮᱭᱟᱜ ᱜᱮᱭᱟᱱ ᱢᱮᱱᱟᱜ ᱛᱟᱵᱚᱱᱟ᱾ ᱟᱨ ᱟᱫᱚᱢ ᱡᱚᱠᱷᱮᱡ ᱤᱥᱥᱚᱨ ᱪᱮᱫ ᱮ ᱢᱮᱛᱟᱵᱚᱱ ᱠᱟᱱᱟᱭ, ᱚᱱᱟ ᱫᱚ ᱯᱟᱥᱮᱡ ᱩᱱᱟᱹᱜ ᱡᱟᱹᱥᱛᱤ ᱫᱚ ᱵᱟᱵᱚᱱ ᱫᱷᱮᱭᱟᱱᱟᱜ ᱠᱟᱱᱟ᱾ ᱟᱞᱚᱵᱚᱱ ᱦᱤᱲᱤᱧ ᱢᱟ, ᱩᱱᱤᱭᱟᱜ ᱫᱩᱞᱟᱹᱲ ᱩᱱᱤᱭᱟᱜ ᱡᱤᱵᱚᱱ, ᱩᱱᱤᱭᱟᱜ ᱥᱤᱠᱷᱱᱟᱹᱛ ᱟᱵᱚ ᱧᱟᱢ ᱡᱟᱹᱨᱩᱲ ᱠᱟᱱ ᱛᱟᱵᱚᱱᱟ᱾ ᱱᱚᱣᱟ ᱫᱷᱟᱹᱨᱛᱤ ᱨᱮ ᱚᱠᱚᱭ ᱠᱚ ᱥᱟᱶᱛᱮ ᱟᱵᱚ ᱢᱮᱱᱟᱜ ᱵᱚᱱ, ᱚᱠᱚᱭ ᱠᱚ ᱟᱰᱮ ᱯᱟᱥᱮ ᱨᱮ ᱟᱵᱚ ᱢᱮᱱᱟᱜ ᱵᱚᱱ, ᱪᱮ ᱩᱱᱠᱩ ᱴᱷᱮᱱ ᱟᱵᱚ ᱪᱮᱫ ᱞᱮᱠᱟ ᱡᱤᱥᱩᱭᱮ ᱦᱟᱹᱴᱤᱧ ᱠᱮᱫ ᱟᱭᱟᱜ ᱫᱩᱞᱟᱹᱲ, ᱟᱭᱟᱜ ᱡᱤᱵᱚᱱ, ᱟᱭᱟᱜ ᱥᱤᱠᱷᱱᱟᱹᱛ, ᱪᱮ ᱟᱵᱚ ᱵᱚᱱ ᱪᱤᱠᱟᱹᱭᱮᱫᱟ? ᱪᱮ ᱟᱵᱚ ᱵᱚᱱ ᱦᱟᱹᱴᱤᱧ ᱫᱟᱲᱮᱭᱟᱜ ᱠᱟᱱᱟ? ᱡᱤᱥᱩ ᱟᱡᱨᱮᱱ ᱜᱟᱛᱮ ᱠᱚ ᱴᱷᱮᱱ ᱱᱚᱣᱟ ᱠᱚ ᱦᱟᱹᱴᱤᱧ ᱠᱮᱫᱟᱭ, ᱱᱚᱣᱟ ᱠᱚ ᱮᱢ ᱮᱱᱟ᱾ ᱟᱭᱟᱜ ᱫᱟᱲᱮ ᱛᱮ ᱩᱱᱤ ᱫᱚ ᱥᱚᱫᱚᱨ ᱠᱮᱫᱟᱭ ᱜᱟᱛᱮ ᱠᱟᱱᱟᱭ, ᱟᱨ ᱮᱢ ᱛᱮ ᱩᱱᱤ ᱫᱚ ᱥᱚᱫᱚᱨ ᱠᱮᱫᱟᱭ ᱡᱮ ᱩᱱᱤ ᱫᱚ ᱜᱟᱛᱮ ᱠᱟᱱᱟᱭ᱾ ᱟᱵᱚ ᱡᱩᱫᱤ ᱡᱤᱥᱩ ᱨᱮᱱ ᱜᱟᱛᱮ ᱠᱟᱱ ᱠᱷᱟᱡ ᱵᱚᱱ, ᱪᱮᱫ ᱵᱚᱱ ᱪᱤᱠᱟᱹᱭᱮᱫᱟ? ᱛᱮᱦᱮᱧ ᱤᱥᱥᱚᱨ ᱟᱵᱚᱭ ᱠᱩᱞᱤᱭᱮᱵᱚᱱ ᱠᱟᱱᱟ, ᱫᱮᱞᱟ ᱵᱚᱱ ᱩᱱᱤ ᱞᱟᱹᱜᱤᱫ ᱵᱚᱱ ᱡᱤᱵᱚᱱ ᱵᱚᱱ ᱠᱷᱮᱢᱟᱣᱟ᱾ ᱚᱠᱟᱴᱟᱜ ᱫᱩᱞᱟᱹᱲ ᱵᱚᱱ ᱧᱟᱢ ᱠᱟᱫᱟ, ᱚᱱᱟ ᱫᱩᱞᱟᱹᱲ ᱛᱮ ᱟᱵᱚ ᱫᱷᱟᱹᱨᱛᱤ ᱨᱮᱱ ᱠᱚᱵᱚᱱ ᱫᱩᱞᱟᱹᱲ ᱠᱚᱣᱟ᱾ ᱟᱵᱚ ᱟᱰᱮ ᱯᱟᱥᱮ ᱨᱮᱱ ᱚᱠᱚᱭ ᱢᱮᱱᱟᱜ ᱠᱚ, ᱩᱱᱠᱩ ᱵᱚᱱ ᱫᱩᱞᱟᱹᱲ ᱠᱚᱣᱟ, ᱡᱮᱢᱚᱱ ᱩᱱᱠᱩ ᱦᱚᱸ ᱥᱮᱨᱢᱟ ᱨᱟᱡᱽ ᱨᱮᱠᱚ ᱵᱚᱞᱚᱜ, ᱩᱱᱠᱩ ᱦᱚᱸ ᱡᱮᱢᱚᱱ ᱚᱠᱟᱴᱟᱜ ᱧᱩᱛᱟᱜ ᱠᱟᱹᱢᱤ ᱨᱮᱠᱚ ᱢᱮᱱᱟᱜ, ᱚᱸᱰᱮ ᱠᱷᱚᱡ ᱠᱚ ᱵᱟᱧᱪᱟᱜ, ᱡᱤᱥᱩ ᱢᱟᱹᱥᱤᱭᱟᱜ ᱢᱟᱭᱟᱢ ᱛᱮ ᱩᱱᱠᱩ ᱨᱩᱠᱷᱤᱭᱟᱹ ᱠᱚ ᱧᱟᱢ᱾ ᱤᱥᱥᱚᱨ ᱟᱵᱚᱭ ᱜᱚᱲᱚ ᱵᱚᱱ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ, ᱫᱩᱞᱟᱹᱲ ᱮᱢᱚᱜᱤᱡ, ᱡᱤᱵᱚᱱ ᱮᱢᱚᱜᱤᱡ ᱟᱨ ᱫᱤᱱᱟᱹᱢ ᱦᱤᱞᱳᱜ ᱥᱤᱠᱷᱱᱟᱹᱛ ᱮᱢᱚᱜᱤᱡ ᱤᱥᱥᱚᱨ ᱵᱟᱵᱟ, ᱟᱢᱨᱮᱱ ᱮᱥᱠᱟᱨ ᱦᱚᱯᱚᱱ ᱡᱤᱥᱩ ᱢᱟᱹᱥᱤ ᱞᱟᱹᱜᱤᱫ ᱛᱮ ᱟᱞᱮ ᱞᱮ ᱥᱟᱨᱦᱟᱣ ᱮᱢᱮ ᱠᱟᱱᱟ᱾ ᱮᱱᱛᱮ ᱯᱨᱚᱵᱷᱩ, ᱟᱢ ᱚᱠᱟ ᱠᱚ ᱡᱤᱭᱚᱱ, ᱚᱠᱟ ᱠᱚ ᱫᱩᱞᱟᱹᱲᱮᱢ ᱥᱚᱫᱚᱨ ᱠᱮᱫ, ᱚᱱᱟ ᱡᱩᱫᱤ ᱵᱟᱢ ᱪᱤᱠᱟ ᱞᱮᱠᱷᱟᱡ, ᱛᱮᱦᱮᱧ ᱫᱚ ᱯᱟᱥᱮᱡ ᱱᱚᱣᱟ ᱡᱟᱭᱡᱩᱜᱽ ᱨᱮᱱᱟᱜ ᱠᱟᱛᱷᱟ, ᱡᱤᱭᱚᱱ ᱮᱢᱚᱜ ᱨᱮᱱᱟᱜ ᱠᱟᱛᱷᱟ ᱫᱚ ᱚᱦᱚ ᱜᱮᱵᱚᱱ ᱵᱟᱰᱟᱭ ᱫᱟᱲᱮ ᱠᱮᱭᱟ᱾ ᱯᱨᱚᱵᱷᱩ, ᱟᱞᱮ ᱫᱚ ᱠᱟᱹᱭ ᱢᱟᱱᱣᱟ ᱠᱟᱱᱟᱞᱮ᱾ ᱜᱚᱲᱚᱣᱟᱞᱮ ᱢᱮ, ᱡᱮᱢᱚᱱ ᱯᱨᱚᱵᱷᱩ, ᱟᱢᱟᱜ ᱠᱟᱛᱷᱟ ᱦᱚᱛᱮ ᱛᱮ, ᱟᱢᱟᱜ ᱥᱤᱠᱷᱱᱟᱹᱛ ᱨᱮᱱᱟᱜ ᱠᱟᱛᱷᱟ ᱦᱚᱛᱮ ᱛᱮ ᱡᱤᱵᱚᱱ ᱨᱮᱞᱮ ᱧᱟᱢ ᱫᱟᱲᱮᱭᱟᱜ, ᱡᱟᱭᱡᱩᱜᱽ ᱡᱤᱵᱚᱱ ᱞᱮ ᱧᱟᱢ ᱫᱟᱲᱮᱭᱟᱜ᱾ ᱜᱚᱲᱚᱣᱟᱞᱮ ᱢᱮ ᱯᱨᱚᱵᱷᱩ᱾ ᱱᱚᱣᱟ ᱫᱷᱟᱹᱨᱛᱤ ᱨᱮᱫᱚ ᱯᱨᱚᱵᱷᱩ, ᱠᱟᱹᱭ ᱦᱚᱲ ᱠᱚᱨᱮᱱ ᱚᱠᱚᱭ ᱦᱚᱸ ᱜᱟᱛᱮ ᱫᱚ ᱵᱟᱠᱚ ᱵᱮᱱᱟᱣ ᱫᱟᱲᱮᱭᱟᱜᱼᱟ, ᱵᱟᱠᱚ ᱥᱩᱨᱩᱜᱼᱟ ᱩᱱᱠᱩ ᱴᱷᱮᱱ᱾ ᱢᱮᱱᱠᱷᱟᱱ ᱟᱢ ᱱᱚᱣᱟ ᱫᱷᱟᱹᱨᱛᱤ ᱨᱮ ᱛᱤᱨᱮᱢ ᱦᱮᱡ ᱮᱱᱟ, ᱟᱢᱟᱜ ᱠᱟᱛᱷᱟ ᱛᱮ ᱟᱢᱮᱢ ᱵᱟᱰᱟᱭ ᱦᱚᱪᱚᱭᱮᱫᱟ ᱡᱮ ᱯᱨᱚᱵᱷᱩ, ᱟᱢ ᱫᱚ ᱟᱞᱮ ᱠᱟᱹᱭ ᱢᱟᱱᱣᱟ ᱠᱚᱨᱮᱱ, ᱟᱞᱮ ᱠᱟᱹᱭ ᱦᱚᱲ ᱠᱚᱨᱮᱱ ᱜᱟᱛᱮ ᱵᱮᱱᱟᱜ ᱥᱟᱱᱟᱭᱮᱫ ᱢᱮᱭᱟ᱾ ᱯᱨᱚᱵᱷᱩ, ᱟᱢᱟᱜ ᱛᱤᱨᱮ ᱤᱧᱟᱹᱜ ᱡᱤᱵᱚᱱᱤᱧ ᱮᱢᱚᱜ ᱠᱟᱱᱟ᱾ ᱯᱨᱚᱵᱷᱩ, ᱟᱞᱮ ᱡᱚᱛᱚ ᱦᱚᱲ ᱛᱤᱱᱟᱹᱜ ᱞᱮ ᱡᱟᱨᱣᱟ ᱟᱠᱟᱱ, ᱟᱢᱟᱜ ᱛᱤ ᱨᱮᱞᱮ ᱡᱤᱢᱟᱹᱜ ᱠᱟᱱᱟ᱾ ᱜᱚᱲᱚ ᱟᱞᱮ ᱢᱮ ᱯᱨᱚᱵᱷᱩ, ᱡᱮᱢᱚᱱ ᱟᱢ ᱚᱠᱟᱴᱟᱜ ᱮᱢ ᱮᱢᱮᱱ, ᱚᱱᱟ ᱡᱤᱵᱚᱱ ᱡᱮᱢᱚᱱ ᱞᱮ ᱟᱴᱠᱟᱨ ᱧᱟᱢ ᱛᱮ, ᱱᱚᱣᱟ ᱫᱷᱟᱹᱨᱛᱤ ᱨᱮ ᱛᱤᱱᱟᱹᱜ ᱫᱤᱱ ᱦᱟᱹᱵᱤᱡ ᱟᱢᱮᱢ ᱫᱚᱦᱚ ᱟᱠᱟᱫ ᱞᱮ, ᱯᱨᱚᱵᱷᱩ, ᱟᱢᱟᱜ ᱢᱟᱱ ᱟᱨ ᱢᱚᱦᱤᱢᱟ ᱞᱟᱹᱜᱤᱫ ᱡᱤᱵᱚᱱ ᱞᱮ ᱠᱷᱮᱢᱟᱣ ᱫᱟᱲᱮᱭᱟᱜ᱾ ᱟᱨ ᱯᱨᱚᱵᱷᱩ, ᱟᱭᱢᱟ ᱦᱚᱲ ᱱᱚᱣᱟ ᱫᱷᱟᱹᱨᱛᱤ ᱨᱮ ᱟᱢ ᱠᱚ ᱵᱟᱰᱟᱭ ᱫᱟᱲᱮᱭᱟᱜ, ᱟᱢᱟᱜ ᱨᱟᱡᱽ ᱨᱮᱠᱚ ᱵᱚᱞᱚ ᱫᱟᱲᱮᱭᱟᱜ, ᱯᱨᱚᱵᱷᱩ, ᱟᱢ ᱜᱮ ᱱᱚᱣᱟ ᱫᱚᱢ ᱯᱩᱨᱟᱹᱣ ᱫᱟᱲᱮᱭᱟᱜᱼᱟ᱾ ᱟᱢᱟᱜ ᱠᱟᱛᱷᱟ ᱚᱠᱟᱴᱟᱜ ᱛᱤᱦᱤᱧ ᱞᱮ ᱟᱸᱡᱚᱢ ᱠᱟᱜ, ᱚᱱᱟ ᱠᱟᱛᱷᱟ ᱯᱨᱚᱵᱷᱩ ᱟᱞᱮᱭᱟᱜ ᱢᱚᱱᱮ ᱚᱱᱛᱚᱨ ᱨᱮ ᱫᱚᱦᱚ ᱠᱟᱜ ᱢᱮ᱾ ᱜᱚᱲᱚ ᱟᱞᱮ ᱢᱮ ᱡᱮᱢᱚᱱ ᱱᱚᱣᱟ ᱟᱞᱮᱭᱟᱜ ᱡᱤᱵᱚᱱ ᱠᱷᱚᱡ ᱡᱚ ᱵᱟᱦᱟᱜ ᱛᱮ ᱟᱭᱢᱟ ᱦᱚᱲ ᱟᱢ ᱥᱩᱨ ᱨᱮᱠᱚ ᱦᱮᱡ ᱫᱟᱲᱮᱭᱟᱜᱼᱟ᱾ ᱱᱤᱭᱟᱹ ᱦᱩᱰᱤᱧ ᱠᱚᱭ ᱤᱧ ᱠᱚᱭᱮᱜ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱯᱮ ᱠᱚ ᱡᱤᱥᱩ ᱢᱟᱨᱟᱝ, ᱤᱥᱚᱨ ᱟᱯᱮ ᱡᱚᱛᱚ ᱦᱚᱲ ᱵᱷᱚᱨ ᱟᱯᱮ ᱢᱟ᱾ ᱡᱚᱭ ᱢᱟᱹᱥᱤ᱾ ᱤᱧ ᱨᱮᱱ ᱫᱩᱞᱟᱹᱲᱤᱭᱟᱹ᱾ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱩᱣᱟᱹᱜ ᱨᱮ, ᱪᱟᱦᱮ ᱦᱟᱹᱥᱩ ᱨᱮ, ᱪᱟᱦᱮ ᱨᱩᱣᱟᱹᱜ ᱨᱮ, ᱪᱟᱦᱮ ᱦᱟᱹᱥᱩ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾